ᱢᱮᱱᱟ ᱡᱮ ᱵᱟᱝ, ᱥᱟᱹᱨᱤᱜᱮ ᱢᱮᱱᱟᱜ ᱟᱠᱟᱫ ᱟᱞᱮ ᱛᱤᱨᱞᱟᱹ ᱠᱚ᱾ ᱟᱫᱚ, ᱦᱮᱸ ᱛᱚ, ᱟᱫᱚ ᱜᱚᱢᱠᱮ, ᱢᱟᱱᱮ ᱟᱵᱚ ᱟᱹᱛᱩ ᱫᱤᱥᱚᱢ ᱨᱮᱱ ᱦᱚᱲ ᱠᱚᱫᱚ ᱩᱱᱠᱩ ᱫᱚ ᱢᱚᱱᱮ ᱦᱚᱭ ᱦᱚᱭᱛᱳ ᱵᱚᱸᱜᱟ ᱵᱩᱨᱩ ᱫᱟᱲᱮ ᱟᱪᱪᱷᱟ, ᱴᱷᱤᱠ ᱟᱪᱷᱮ, ᱤᱧ ᱴᱷᱮᱱ ᱵᱟᱭ ᱦᱮᱡ ᱫᱟᱲᱮᱭᱟᱜ ᱠᱟᱱᱟ᱾ ᱠᱳᱱᱳ ᱵᱟᱹᱵᱩ, ᱱᱟᱥᱮᱭᱟᱜ ᱦᱤᱲᱤᱧ ᱠᱤᱫᱟᱹᱧ᱾ ᱟᱪᱪᱷᱟ, ᱟᱞᱮ ᱴᱷᱮᱱ ᱵᱟᱭ ᱦᱮᱡ ᱫᱟᱲᱮᱭᱟᱜ ᱠᱟᱱᱟ᱾ ᱟᱨᱮ, ᱩᱱᱟᱹᱜ ᱜᱟᱱ ᱪᱮᱱᱮᱞ ᱵᱟᱞᱟ ᱴᱷᱮᱱ ᱵᱟᱭᱤᱴ ᱮᱢ ᱮᱢ ᱫᱟᱲᱮᱭᱟᱜ ᱠᱟᱱᱟ, ᱤᱱᱴᱟᱨᱵᱷᱤᱭᱩ ᱮᱢ ᱫᱟᱲᱮᱭᱟᱜ ᱠᱟᱱᱟ᱾ ᱩᱱᱠᱩ ᱪᱮᱱᱮᱞ ᱵᱟᱞᱟ ᱥᱩᱨ ᱨᱮᱜᱮ ᱢᱤᱫᱴᱮᱱ ᱡᱟᱦᱟᱱᱟᱜ ᱚᱱᱠᱟᱱᱟᱜ ᱚᱞᱚᱠᱤᱠ ᱵᱚᱸᱜᱟ ᱫᱟᱲᱮ ᱩᱫᱩᱜᱚᱜ ᱠᱟᱱᱛᱮ, ᱮᱱᱛᱮ ᱨᱮᱦᱚᱸ ᱤᱧ ᱮᱢᱟᱭᱟ 50 ᱞᱟᱠᱷ ᱴᱟᱠᱟ᱾ ᱟᱠᱚ ᱫᱚ ᱟᱡ ᱛᱚ ᱵᱟᱸᱠᱩᱲᱟ ᱨᱮᱱ ᱠᱟᱱᱟᱭ᱾ ᱵᱟᱸᱠᱩᱲᱟ ᱢᱮᱰᱤᱠᱮᱞ ᱦᱚᱥᱯᱤᱴᱟᱞ ᱨᱮ ᱪᱟᱞᱟᱣ ᱠᱟᱛᱮ ᱢᱮᱛᱟ ᱠᱚᱢ ᱥᱮ ᱡᱮ, "ᱵᱚᱸᱜᱟ ᱫᱟᱲᱮ ᱠᱟᱹᱴᱤᱡ ᱥᱚᱢᱚᱭ ᱤᱢᱟᱹᱧ, ᱫᱟᱣ ᱤᱢᱟᱹᱧ ᱯᱮᱥᱮ ᱰᱟᱠᱛᱟᱨ ᱜᱚᱢᱠᱮ ᱠᱚ", ᱦᱮᱸ ᱥᱮ? ᱦᱮᱸ, ᱞᱤᱠᱷᱤᱛ ᱵᱷᱟᱵᱮ ᱚᱸᱰᱮ ᱵᱟᱲᱟᱭ ᱦᱚᱪᱚ ᱠᱚᱢ ᱡᱮ ᱤᱧ ᱴᱷᱮᱱ ᱚᱞᱚᱠᱤᱠ ᱫᱟᱲᱮ ᱢᱮᱱᱟᱜᱼᱟ, ᱵᱚᱸᱜᱟ ᱫᱟᱲᱮ ᱢᱮᱱᱟᱜᱼᱟ, ᱵᱚᱸᱜᱟ ᱫᱟᱲᱮ ᱛᱮ ᱦᱚᱲᱤᱧ ᱴᱷᱤᱠ ᱫᱟᱲᱮᱭᱟᱭᱟ, ᱨᱩᱣᱟᱹᱭᱤᱡ ᱦᱚᱲ ᱴᱷᱤᱠ, ᱡᱚᱱᱰᱤᱥ ᱧᱟᱢ ᱦᱚᱲᱤᱧ ᱴᱷᱤᱠ ᱫᱟᱲᱮᱭᱟᱭᱟ, ᱦᱮᱸ, ᱰᱮᱝᱜᱩ ᱧᱟᱢ ᱟᱠᱟᱱ ᱦᱚᱲᱮ ᱴᱷᱤᱠ ᱫᱟᱲᱮᱭᱟᱭᱟ, ᱦᱮᱸ, ᱪᱮᱫ ᱠᱚ ᱢᱮᱱᱟ, ᱢᱮᱞᱮᱨᱤᱭᱟ ᱧᱟᱢ, ᱡᱟᱦᱟᱸ ᱢᱮᱞᱮᱨᱤᱭᱟ ᱨᱩᱣᱟᱹ ᱵᱚ ᱢᱮᱱᱟ, ᱦᱮᱸ ᱥᱮ, ᱚᱱᱠᱟᱱ ᱦᱚᱲᱤᱧ ᱴᱷᱤᱠ ᱫᱟᱲᱮᱭᱟᱭᱟ᱾ ᱰᱮᱝᱜᱩ ᱡᱟᱦᱟᱸ ᱵᱚ ᱞᱟᱹᱭᱟ, ᱰᱮᱝᱜᱩ ᱢᱤᱫᱴᱮᱱ ᱨᱩᱣᱟᱹ ᱠᱟᱱᱟ᱾ ᱛᱚ ᱚᱱᱟ ᱦᱚᱲ ᱤᱧᱤᱧ ᱴᱷᱤᱠ ᱫᱟᱲᱮᱭᱟᱭᱟ, ᱚᱸᱰᱮ ᱜᱮ ᱪᱟᱞᱟᱣ ᱠᱟᱛᱮ ᱴᱷᱤᱠ ᱢᱟᱠᱚ ᱢᱮ᱾ ᱚᱱᱟ ᱵᱷᱤᱰᱤᱭᱳ ᱠᱟᱛᱮ ᱯᱷᱤᱨ ᱟᱯᱮ ᱩᱱᱟᱹᱜ ᱩᱱᱟᱹᱜ ᱪᱮᱱᱮᱞ ᱵᱟᱞᱟ ᱢᱮᱱᱟᱜ ᱯᱮᱭᱟ, ᱟᱯᱮ ᱡᱟᱦᱟᱸᱭ ᱛᱚ ᱡᱟᱦᱟᱸᱭ ᱦᱚᱦᱚ ᱠᱟᱛᱮ ᱩᱫᱩᱜ ᱠᱮᱭᱟ ᱡᱮ ᱨᱚᱵᱤᱱ ᱦᱮᱢᱵᱨᱚᱢ ᱚᱸᱰᱮ ᱩᱫᱩᱜ ᱨᱮᱱᱟᱜ ᱫᱟᱣ ᱵᱟᱭ ᱮᱢᱟᱫᱤᱧᱟ, ᱤᱧ ᱴᱷᱮᱱ ᱥᱟᱹᱨᱤ ᱥᱟᱹᱨᱤ ᱢᱮᱱᱟᱜ ᱟᱠᱟᱫ, ᱨᱚᱵᱤᱱ ᱦᱮᱢᱵᱨᱚᱢ ᱫᱟᱣ ᱜᱮ ᱵᱟᱭ ᱮᱢᱟᱹᱧ ᱠᱟᱱᱟ᱾ ᱟᱨ ᱢᱟ ᱟᱯᱮ ᱡᱟᱦᱟᱸ ᱛᱤᱱᱟᱹᱜ ᱪᱮᱱᱮᱞ ᱵᱟᱞᱟ ᱢᱮᱱᱟᱜ ᱯᱮᱭᱟ ᱡᱚᱛᱚ ᱦᱤᱡᱩᱜ ᱯᱮ, ᱟᱯᱮ ᱥᱟᱢᱟᱝ ᱨᱮ ᱧᱮᱞ ᱯᱮ ᱤᱧ ᱨᱩᱣᱟᱹ ᱦᱚᱲᱤᱧ ᱴᱷᱤᱠᱮ ᱠᱟᱱᱟ ᱥᱮ ᱴᱷᱤᱠ ᱠᱟᱛᱮ ᱡᱟᱦᱟᱱᱟᱜ ᱚᱞᱚᱠᱤᱠ ᱫᱟᱲᱮ ᱚᱱᱠᱟᱱᱟᱜ ᱤᱧ ᱩᱫᱩᱜ ᱮᱫᱟ᱾ ᱢᱟ ᱠᱮᱢᱮᱨᱟᱭ ᱛᱤᱧ ᱯᱮᱥᱮ᱾ ᱛᱟᱦᱚᱞᱮ ᱛᱚ ᱟᱞᱮ ᱴᱷᱮᱱ ᱥᱮᱴᱮᱨᱚᱜᱼᱟ, ᱟᱞᱮ ᱞᱮ ᱧᱮᱞᱟ, ᱦᱮᱸ ᱨᱮ, ᱱᱚᱣᱟ ᱢᱟ ᱟᱞᱮ ᱴᱷᱮᱱ ᱵᱮᱠᱠᱷᱟ ᱜᱮ ᱵᱟᱝ ᱛᱟᱦᱮᱱᱟ᱾ ᱟᱡ ᱡᱩᱫᱤ ᱚᱱᱠᱟᱱᱟᱜ ᱫᱟᱲᱮ ᱩᱫᱩᱜ ᱠᱟᱛᱮ ᱵᱮᱠᱠᱷᱟ ᱜᱮ ᱵᱟᱝ ᱛᱟᱦᱮᱱᱟ, ᱩᱱ ᱨᱮᱜᱮ ᱟᱞᱮ ᱦᱚᱦᱚ ᱠᱟᱛᱮ, ᱪᱮᱱᱮᱞ ᱵᱟᱞᱟ ᱦᱚᱦᱚ ᱠᱟᱛᱮ, ᱟᱡ ᱦᱚᱦᱚ ᱠᱟᱛᱮ ᱢᱟ ᱟᱡ ᱢᱟ ᱵᱟᱭ ᱦᱤᱡᱩᱜᱼᱟ, ᱠᱞᱤᱭᱟᱨ ᱟᱠᱟᱱᱟ ᱟᱭᱟᱜ ᱜᱟᱞᱢᱟᱨᱟᱣ ᱠᱷᱚᱱᱟᱜ᱾ ᱪᱮᱱᱮᱞ ᱵᱟᱞᱟ ᱦᱚᱦᱚ ᱠᱟᱛᱮ, ᱡᱟᱦᱟᱸ ᱪᱮᱱᱮᱞ ᱨᱮᱜᱮ ᱟᱯᱞᱳᱰᱚᱜᱼᱟ ᱚᱱᱟ ᱠᱚ ᱵᱷᱤᱰᱤᱭᱳ, ᱦᱮᱸ ᱥᱮ, ᱟᱭᱟᱜ ᱡᱟᱦᱟᱸ ᱨᱮᱫᱚ ᱟᱡ ᱵᱚᱸᱜᱟ ᱫᱟᱲᱮ ᱩᱫᱩᱜ ᱮᱭᱟ, ᱩᱱᱤ ᱪᱮᱱᱮᱞ ᱵᱟᱞᱟ ᱦᱚᱸᱞᱮ ᱥᱤᱨᱯᱟᱹᱭᱮᱭᱟ ᱟᱨ ᱥᱤᱨᱯᱟᱹ ᱞᱮ ᱮᱢᱟᱭᱟ ᱟᱨ ᱩᱱᱤ ᱦᱚᱸ ᱥᱤᱨᱯᱟᱹ ᱞᱮ ᱮᱢᱟᱭᱟ ᱪᱮᱱᱮᱞ ᱵᱟᱞᱟ ᱛᱷᱨᱩ᱾ ᱵᱩᱡᱷᱟᱹᱣ ᱠᱮᱜᱼᱟ? ᱠᱞᱤᱭᱟᱨ ᱛᱚ? ᱦᱮᱸ, ᱠᱞᱤᱭᱟᱨ᱾ ᱛᱚ ᱜᱚᱢᱠᱮ, ᱟᱹᱞᱤᱧ ᱱᱤᱭᱟᱹ ᱜᱮᱞᱤᱧ ᱢᱮᱱᱟ ᱡᱮ ᱟᱵᱚ ᱟᱹᱛᱩ ᱫᱤᱥᱚᱢ ᱨᱮᱱ ᱦᱚᱲ ᱠᱚᱫᱚ ᱦᱚᱭᱛᱳ ᱵᱚᱸᱜᱟ ᱫᱟᱲᱮ ᱠᱚ ᱟᱹᱭᱠᱟᱹᱣ ᱧᱟᱢ ᱫᱟᱲᱮᱭᱟᱜᱼᱟ, ᱠᱤᱱᱛᱩ ᱱᱚᱣᱟ ᱫᱚ ᱵᱟᱝ ᱠᱚ ᱵᱟᱲᱟᱭᱟ ᱡᱮ ᱪᱮᱫ ᱞᱮᱠᱟ ᱵᱷᱟᱵᱛᱮ ᱯᱨᱚᱢᱟᱱ ᱠᱟᱛᱮ ᱩᱫᱩᱜ ᱦᱩᱭᱩᱜᱼᱟ, ᱨᱮᱥᱱᱟᱞ ᱠᱚ ᱪᱮᱫ ᱞᱮᱠᱟ ᱠᱟᱛᱮ ᱯᱨᱚᱢᱟᱱ ᱠᱟᱛᱮ ᱩᱫᱩᱜ ᱟᱠᱚ ᱦᱩᱭᱩᱜᱼᱟ ᱡᱮ ᱵᱚᱸᱜᱟ ᱫᱟᱲᱮ ᱫᱚ ᱱᱚᱝᱠᱟ, ᱵᱚᱸᱜᱟ ᱱᱚᱣᱟ ᱠᱟᱱᱟ ᱢᱮᱱᱛᱮ᱾ ᱚᱱᱟ ᱵᱟᱝ, ᱚᱱᱟ ᱢᱟᱱᱮ ᱡᱟᱦᱟᱸᱭ ᱡᱟᱦᱟᱸ ᱛᱤᱱᱟᱹᱜ ᱫᱤᱥᱚᱢ ᱯᱟᱠᱟᱲ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱦᱮᱸ ᱥᱮ ᱵᱟᱝ, ᱚᱱᱠᱟ ᱞᱮᱠᱟᱱ ᱵᱚᱸᱜᱟ ᱫᱟᱲᱮ ᱩᱫᱩᱜ ᱥᱟᱱᱟᱭᱮᱫ ᱵᱚᱱᱟ, ᱦᱮᱸ ᱥᱮ ᱵᱟᱝ, ᱠᱤᱱᱛᱩ ᱡᱷᱚᱛᱚ ᱠᱤᱪᱷᱩ ᱯᱨᱚᱥᱮᱥ ᱡᱮᱢᱚᱱ ᱵᱚᱱ ᱵᱟᱲᱟᱭ ᱢᱟ, ᱵᱟᱠᱷᱟᱱ ᱫᱚ ᱱᱤᱡᱮᱨᱟᱜ ᱠᱮᱨᱮᱠᱴᱟᱨ ᱠᱷᱟᱨᱟᱯᱚᱜ ᱛᱟᱵᱚᱱᱟ, ᱦᱮᱸ ᱥᱮ ᱵᱟᱝ? ᱛᱚ ᱱᱚᱝᱠᱟ ᱡᱮᱢᱚᱱ ᱵᱟᱝ ᱦᱩᱭ ᱞᱟᱹᱠᱛᱤ ᱠᱟᱱᱟ, ᱦᱮᱸ ᱥᱮ ᱵᱟᱝ? ᱢᱟᱱᱮ ᱡᱟᱦᱟᱸᱭ ᱠᱮᱨᱮᱠᱴᱟᱨ ᱵᱟᱝ ᱠᱷᱟᱨᱟᱯ ᱥᱟᱱᱟᱭᱮᱫ ᱵᱚᱱᱟ, ᱠᱤᱱᱛᱩ ᱫᱤᱥᱚᱢ ᱥᱟᱢᱟᱝ ᱨᱮ ᱱᱚᱝᱠᱟ ᱥᱳᱥᱟᱞ ᱢᱤᱰᱤᱭᱟ ᱨᱮ ᱡᱷᱚᱛᱚ ᱠᱤᱪᱷᱩ ᱤᱭᱟᱹᱜ ᱠᱟᱱᱟ ᱥᱮ, ᱯᱨᱚᱪᱟᱨᱚᱜ ᱠᱟᱱᱟ᱾ ᱮᱠᱵᱟᱨᱮ᱾ ᱛᱟᱦᱚᱞᱮ ᱱᱚᱝᱠᱟ ᱫᱚ ᱠᱚᱨᱟᱣ ᱞᱟᱹᱠᱛᱤ ᱵᱟᱝ ᱠᱟᱱᱟ᱾ ᱡᱟᱦᱟᱸᱭ ᱵᱟᱝ ᱵᱩᱡᱽ ᱠᱟᱛᱮᱫ ᱱᱚᱝᱠᱟ ᱟᱞᱚ ᱯᱮ ᱠᱚᱨᱟᱣ ᱛᱟᱵᱚᱱᱟ ᱚᱠᱚᱭ, ᱦᱮᱸ ᱥᱮ ᱵᱟᱝ? ᱱᱚᱣᱟ ᱠᱚᱫᱚ ᱧᱮᱞ ᱢᱮ, ᱠᱚᱨᱟᱣ ᱞᱟᱹᱠᱛᱤ ᱵᱟᱝ ᱠᱟᱱᱟ᱾ ᱟᱢ ᱢᱤᱫᱴᱮᱡ ᱦᱩᱰᱤᱧ ᱪᱮᱱᱮᱞ ᱠᱟᱱ ᱛᱟᱢᱟ, ᱠᱳᱱᱳ ᱵᱟᱹᱵᱩ, ᱦᱩᱰᱤᱧ ᱦᱩᱰᱤᱧ ᱪᱮᱱᱮᱞ ᱠᱟᱱᱟ, ᱟᱨ ᱚᱱᱟ ᱨᱤᱱᱤᱡ ᱚᱱᱟᱨ ᱠᱟᱱᱟᱢ ᱟᱢ᱾ ᱟᱢ ᱮᱢ ᱴᱷᱤᱠᱟᱹ ᱫᱟᱲᱮᱭᱟᱜ ᱠᱟᱱᱟ ᱡᱮ ᱱᱚᱝᱠᱟᱱ ᱦᱚᱲ ᱡᱟᱦᱟᱸᱭ ᱠᱚ ᱞᱟᱹᱭᱮᱜᱼᱟ ᱵᱟᱝ, ᱱᱩᱠᱩ ᱟᱠᱚᱣᱟᱜ ᱠᱮᱨᱮᱠᱴᱟᱨ ᱟᱠᱚ ᱛᱮᱠᱚ ᱵᱟᱹᱲᱤᱡᱼᱟ, ᱮᱠᱵᱟᱨᱮ ᱴᱷᱟᱢ ᱴᱷᱟᱢ ᱴᱷᱤᱠᱟᱹ ᱫᱟᱲᱮᱭᱟᱜ ᱠᱟᱱᱟ, ᱦᱮᱸ ᱥᱮ ᱵᱟᱝ? ᱥᱩᱨ ᱫᱤᱱ ᱜᱮᱵᱚᱱ ᱧᱮᱞ ᱠᱟᱜᱼᱟ, ᱱᱟᱜᱮᱥᱚᱨ ᱚᱠᱟᱭᱮᱱᱟᱭ ᱛᱮᱦᱮᱧ? ᱦᱚᱲ ᱵᱟᱠᱚ ᱥᱟᱵ ᱠᱟᱱ ᱛᱟᱦᱮᱸᱫ ᱫᱚ, ᱩᱱᱟᱹᱜ ᱫᱟᱲᱮ ᱛᱟᱦᱮᱸ ᱞᱮᱱᱟ ᱟᱡ ᱴᱷᱮᱱ, ᱩᱱᱟᱹᱜ ᱦᱚᱲᱮ ᱵᱮᱥᱮᱫ ᱠᱚ ᱛᱟᱦᱮᱱᱟ, ᱦᱮᱸ ᱥᱮ? ᱚᱠᱚᱨ ᱤᱭᱩᱴᱩᱵᱽ ᱪᱮᱱᱮᱞ ᱢᱟ ᱵᱟᱭ ᱧᱮᱞᱚᱜ ᱠᱟᱱ, ᱯᱟᱸᱡᱟ ᱵᱟᱲᱟᱭ ᱠᱟᱱᱟ ᱵᱚ ᱟᱵᱚ ᱦᱚᱸ, ᱚᱠᱟᱭᱮᱱᱟᱭ? ᱩᱱ ᱢᱟᱨᱟᱝ ᱥᱟᱨᱱᱟ ᱚᱡᱷᱟ ᱟᱭᱳ, ᱩᱱᱟᱹᱜ ᱫᱟᱲᱮ, ᱥᱤᱵᱟᱜ ᱫᱟᱲᱮ, ᱢᱟᱨᱟᱝ ᱵᱩᱨᱩᱣᱟᱜ ᱫᱟᱲᱮ, ᱦᱮᱸ? ᱛᱟᱦᱮᱸ ᱞᱮᱱᱟ ᱥᱮ ᱵᱟᱝ? ᱥᱤᱵᱟᱜ ᱫᱟᱲᱮ ᱟᱨ ᱪᱤᱞᱤᱭᱟᱜ? ᱥᱤᱵᱟᱜ ᱫᱟᱲᱮ, ᱦᱚᱱᱩᱢᱟᱱᱟᱜ ᱫᱟᱲᱮ, ᱦᱮᱸ? ᱢᱟᱨᱟᱝ ᱵᱩᱨᱩᱣᱟᱜ ᱫᱟᱲᱮ, ᱦᱮᱸ ᱥᱮ? ᱞᱟᱹᱭᱮᱫ ᱛᱟᱦᱮᱸ ᱥᱮ? ᱦᱮᱸ? ᱨᱩᱢ ᱛᱮ, ᱛᱟᱨᱯᱚᱨᱮ ᱚᱱᱮ ᱥᱩᱱᱩᱢ, ᱫᱟᱜ ᱟᱨ ᱛᱩᱲᱤ, ᱚᱱᱟ ᱠᱚᱛᱮ ᱴᱷᱤᱠᱮᱫ ᱠᱚ ᱛᱟᱦᱮᱱᱟᱭ ᱥᱮ? ᱴᱷᱤᱠᱮᱫ ᱠᱚ ᱛᱟᱦᱮᱱᱟᱭ ᱥᱮ ᱵᱟᱝ? ᱫᱤᱥᱚᱢ ᱦᱚᱲ ᱠᱚ ᱪᱟᱞᱟᱜ ᱠᱟᱱ ᱛᱟᱦᱮᱸᱜᱼᱟ ᱥᱮ ᱵᱟᱝ? ᱪᱟᱞᱟᱜ ᱠᱟᱱ ᱛᱟᱦᱮᱸᱜᱼᱟ ᱠᱚ᱾ ᱱᱤᱥᱪᱚᱭ ᱴᱷᱤᱠᱚᱜ ᱠᱟᱱ ᱛᱟᱦᱮᱸᱜ ᱠᱚ, ᱛᱚᱵᱮ ᱥᱮ ᱪᱟᱞᱟᱜ ᱠᱟᱱ ᱛᱟᱦᱮᱸᱜᱼᱟ ᱠᱚ᱾ ᱦᱮᱸ, ᱛᱤᱦᱤᱧ ᱩᱱᱤ ᱦᱚᱲ ᱚᱠᱟᱭᱮᱱᱟ? ᱫᱤᱥᱚᱢ ᱦᱚᱲ ᱛᱟᱞᱟᱨᱮ ᱠᱩᱞᱤ ᱥᱟᱱᱟᱧ ᱠᱟᱱᱟ, ᱟᱯᱮ ᱦᱚᱸ ᱠᱩᱠᱞᱤ ᱫᱚᱦᱚᱭ ᱛᱟᱵᱚᱱ ᱯᱮ ᱫᱤᱥᱚᱢ ᱦᱚᱲ ᱴᱷᱮᱱ, ᱡᱟᱦᱟᱸ ᱴᱷᱮᱡ ᱜᱮ ᱵᱟᱭᱤᱴ ᱯᱮ ᱦᱟᱛᱟᱣᱟ ᱜᱟᱯᱟ ᱫᱤᱱ, ᱠᱩᱞᱤ ᱫᱚᱦᱚᱭ ᱯᱮ, ᱚᱠᱟᱭᱮᱱᱟᱭ ᱱᱟᱜᱮᱥ ᱥᱚᱨᱮᱱ? ᱟᱹᱰᱤ ᱢᱟᱨᱟᱝ ᱢᱚᱠᱟᱭ ᱧᱟᱢ ᱠᱟᱫ ᱛᱟᱦᱮᱸ ᱥᱮ, ᱡᱚᱠᱷᱚᱱ ᱜᱮ ᱯᱩᱞᱤᱥ ᱩᱱᱤ ᱴᱷᱮᱡ ᱠᱚ ᱪᱟᱞᱟᱣ ᱮᱱᱟ, ᱥᱮᱴᱮᱨ ᱮᱱᱟ ᱠᱚ, ᱡᱚᱠᱷᱚᱱ ᱥᱟᱵᱮ ᱠᱟᱱ ᱛᱟᱦᱮᱸ, ᱛᱚᱠᱷᱚᱱ ᱫᱚ ᱯᱩᱞᱤᱥ ᱴᱷᱮᱡ ᱞᱟᱹᱭ ᱠᱮᱫ ᱡᱮ ᱤᱧ ᱢᱤᱫᱴᱮᱡ ᱢᱚᱠᱟ ᱮᱢᱟᱹᱧ ᱯᱮ, ᱱᱤᱛ ᱦᱚᱸᱭ ᱞᱟᱹᱭ ᱫᱟᱲᱮᱭᱟᱜ ᱠᱚᱣᱟ ᱡᱮ ᱤᱧ ᱴᱷᱮᱡ ᱫᱟᱲᱮ ᱛᱟᱦᱮᱸ ᱞᱮᱱᱟ, ᱟᱯᱮ ᱯᱮ ᱵᱮᱢᱚᱛᱞᱚᱵ ᱨᱮ ᱡᱮᱞ ᱨᱮᱯᱮ ᱟᱫᱮᱨ ᱟᱠᱟᱫᱤᱧᱟ᱾ ᱟᱨᱮ, ᱩᱱᱤ ᱵᱟᱧᱪᱟᱣ ᱞᱟᱹᱜᱤᱫ ᱟᱡᱨᱮᱱ ᱡᱟᱦᱟᱸᱭ ᱟᱱᱫᱷᱵᱷᱚᱠᱛᱚ ᱵᱟᱞᱟ ᱠᱚ ᱛᱟᱦᱮᱸ ᱞᱮᱱᱟ ᱵᱟᱝ, ᱱᱩᱠᱩ ᱯᱩᱞᱤᱥ ᱛᱷᱟᱱᱟ ᱠᱚ ᱜᱷᱮᱨᱟᱣ ᱞᱮᱫᱼᱟ, ᱜᱷᱮᱨᱟᱣ ᱞᱮᱫᱼᱟ ᱠᱚ ᱥᱮ? ᱧᱮᱞ ᱞᱮᱫ ᱜᱮᱭᱟᱢ, ᱜᱷᱮᱨᱟᱣ ᱞᱮᱫᱼᱟ ᱠᱚ᱾ ᱮᱱᱛᱮ ᱨᱮᱦᱚᱸ ᱩᱠᱩᱨ ᱵᱟᱭ ᱩᱰᱩᱠ ᱫᱟᱲᱮᱭᱟᱫᱟ᱾ ᱪᱮᱫᱟᱜ? ᱠᱤᱪᱷᱩ ᱫᱤᱱ ᱞᱟᱦᱟᱨᱮ ᱟᱞᱮᱨᱮᱱ ᱜᱮ ᱢᱤᱫ ᱨᱮᱥᱱᱟᱞ ᱛᱤᱨᱞᱟᱹ ᱦᱚᱯᱚᱱ, ᱦᱮᱸ ᱥᱮ, ᱛᱤᱨᱞᱟᱹ ᱦᱚᱯᱚᱱ, ᱦᱮᱸ, ᱩᱱᱤ ᱪᱟᱞᱟᱣ ᱠᱟᱛᱮ ᱚᱱᱟ ᱡᱟᱭᱜᱟ ᱨᱮ ᱵᱤᱪᱟᱹᱨ ᱟᱹᱜᱩ ᱟᱠᱟᱫ᱾ ᱪᱟᱞᱟᱣ ᱠᱟᱛᱮ ᱢᱮᱱᱫᱟ, "ᱫᱟᱫᱟ, ᱤᱧ ᱫᱚᱧ ᱪᱟᱞᱟᱣ ᱦᱮᱡ ᱞᱮᱱᱜᱮ, ᱪᱮᱫ ᱚᱵᱚᱥᱛᱷᱟ?" ᱚᱸᱰᱮ ᱪᱟᱞᱟᱣ ᱠᱟᱛᱮ ᱧᱮᱞ ᱟᱹᱜᱩ ᱠᱮᱜᱼᱟᱭ ᱡᱮ ᱮᱠᱵᱟᱨᱮ ᱦᱚᱲ ᱜᱮ ᱪᱤᱞᱤ ᱵᱟᱹᱱᱩᱜ ᱠᱚᱣᱟ᱾ ᱡᱟᱦᱟᱸ ᱡᱟᱭᱜᱟ ᱨᱮ ᱦᱚᱲ ᱱᱤᱱᱟᱹᱜ ᱥᱟᱸᱜᱮ ᱠᱚ ᱡᱟᱣᱨᱟᱜ ᱠᱟᱱ ᱛᱟᱦᱮᱱᱟ ᱡᱮ ᱠᱟᱴᱟ ᱫᱚᱦᱚ ᱨᱮᱱᱟᱜ ᱡᱟᱭᱜᱟ ᱵᱟᱝ ᱛᱟᱦᱮᱱ ᱠᱟᱱ ᱛᱟᱦᱮᱸᱜᱼᱟ, ᱫᱩᱲᱩᱵ ᱨᱮᱱᱟᱜ ᱡᱟᱭᱜᱟ ᱵᱟᱝ ᱛᱟᱦᱮᱱ ᱠᱟᱱ ᱛᱟᱦᱮᱸᱜᱼᱟ, ᱦᱮᱸ ᱥᱮ? ᱩᱱᱟᱹᱜ ᱵᱷᱤᱲ, ᱦᱚᱲ ᱞᱟᱭᱤᱱ ᱵᱟᱠᱚ ᱧᱟᱢᱮᱫ ᱛᱟᱦᱮᱱᱟ᱾ ᱦᱮᱸ, ᱫᱟᱨᱮ ᱨᱮ ᱡᱟᱯᱟᱜ ᱠᱟᱛᱮ, ᱦᱮᱸ, ᱵᱷᱤᱛ ᱨᱮ ᱡᱟᱯᱟᱜ ᱠᱟᱛᱮ, ᱫᱟᱨᱮ ᱵᱩᱴᱟᱹ ᱨᱮ ᱴᱮᱸᱰᱟᱨ ᱠᱟᱛᱮ, ᱦᱮᱸ ᱥᱮ, ᱥᱤᱧ ᱧᱤᱫᱟᱹ ᱠᱚ ᱛᱟᱦᱮᱱ ᱠᱟᱱ ᱛᱟᱦᱮᱸᱜᱼᱟ᱾ ᱛᱚ ᱛᱮᱦᱮᱧ ᱚᱸᱰᱮ ᱪᱤᱞᱤ ᱜᱮ ᱵᱟᱹᱱᱩᱜ ᱠᱚᱣᱟ᱾ ᱚᱠᱟᱭᱮᱱᱟᱭ? ᱛᱚ ᱚᱱᱟ ᱠᱮᱨᱮᱠᱴᱟᱨ ᱚᱠᱚᱭ ᱪᱤᱠᱟᱹ ᱠᱮᱜᱼᱟ? ᱚᱠᱚᱭ ᱵᱟᱹᱲᱤᱡ ᱠᱮᱜᱼᱟ? ᱚᱠᱚᱭᱟᱜ ᱠᱮᱨᱮᱠᱴᱟᱨ? ᱨᱚᱵᱤᱱ ᱦᱮᱢᱵᱨᱚᱢ? ᱨᱚᱵᱤᱱ ᱦᱮᱢᱵᱨᱚᱢ ᱢᱟ ᱢᱮᱛᱟ ᱫᱮ ᱛᱟᱦᱮᱸ ᱯᱷᱳᱱ ᱠᱟᱛᱮ, ᱡᱚᱛᱚ ᱦᱚᱲ ᱢᱟ ᱟᱭᱳ ᱟᱭᱳ ᱠᱚ ᱢᱮᱛᱟᱭ ᱠᱟᱱ ᱛᱟᱦᱮᱸ, ᱤᱧ ᱯᱩᱭᱞᱩ ᱚᱱᱠᱟᱱᱤᱡ ᱦᱚᱲᱤᱧ ᱛᱟᱦᱮᱸ ᱞᱮᱱᱟ ᱡᱟᱦᱟᱸᱭ ᱫᱚ ᱢᱟᱢᱟ ᱜᱚᱧ ᱢᱮᱛᱟᱣᱟᱫᱮ ᱛᱟᱦᱮᱱᱟ ᱯᱷᱳᱱ ᱠᱟᱛᱮ, ᱡᱮ, "ᱢᱟᱢᱟ ᱜᱚ, ᱟᱢ ᱴᱷᱮᱱ ᱫᱟᱲᱮ ᱢᱮᱱᱟᱜᱼᱟ, ᱠᱟᱹᱴᱤᱡ ᱦᱤᱡᱩᱜ ᱛᱟᱵᱚᱱ ᱢᱮ, ᱦᱮᱸ, ᱦᱤᱡᱩᱜ ᱛᱟᱵᱚᱱ ᱢᱮ ᱫᱩᱨᱜᱟᱯᱩᱨ, ᱥᱤᱨᱯᱟᱹ ᱠᱚ ᱤᱫᱤᱭ ᱛᱟᱵᱚᱱ ᱢᱮ, ᱫᱟᱲᱮ ᱢᱮᱱᱟᱜ ᱠᱷᱟᱱ ᱟᱹᱰᱤ ᱵᱮᱥ ᱱᱟᱯᱟᱭ ᱠᱟᱛᱷᱟ ᱠᱟᱱᱟ, ᱟᱢ ᱠᱷᱟᱹᱛᱤᱨ ᱟᱞᱮ ᱞᱮ ᱞᱟᱹᱲᱦᱟᱹᱭᱟ ᱟᱢ, ᱦᱮᱸ, ᱵᱩᱡᱽ ᱢᱮ, ᱡᱟᱦᱟᱱᱟᱜ ᱡᱟᱦᱟᱸ ᱛᱤᱱᱟᱹᱜ ᱠᱷᱚᱨᱪᱟ ᱢᱮᱱᱟᱜᱼᱟ ᱴᱨᱤᱴᱢᱮᱱᱴ ᱨᱮ, ᱦᱮᱸ ᱥᱮ, ᱚᱱᱟ ᱡᱮ 20 ᱴᱟᱠᱟ ᱛᱮ 25 ᱴᱟᱠᱟ ᱛᱮ ᱴᱷᱤᱠᱚᱜ ᱠᱟᱱᱟ, ᱚᱠᱟᱴᱟᱜ ᱵᱮᱥᱟ? 20-25 ᱴᱟᱠᱟ ᱵᱟᱞᱟ ᱛᱮ ᱡᱩᱫᱤ ᱴᱷᱤᱠᱚᱜᱼᱟ, ᱚᱱᱟᱜᱮ ᱵᱮᱥᱟ, ᱦᱮᱸ?" ᱚᱠᱟᱭᱮᱱᱟᱭ? ᱟᱫᱚ ᱱᱚᱣᱟ ᱛᱚ ᱠᱟᱱᱟ᱾ ᱜᱚᱢᱠᱮ, ᱡᱟᱦᱟᱸ ᱢᱟᱱᱮ ᱚᱱᱠᱟ ᱡᱟᱱ ᱜᱩᱨᱩ ᱚᱡᱷᱟ ᱠᱚᱠᱚ ᱡᱮᱞᱮᱫ ᱠᱚᱣᱟ ᱠᱚ, ᱦᱮᱸ ᱥᱮ ᱵᱟᱝ? ᱛᱚ ᱢᱟᱱᱮ ᱩᱱᱠᱩ ᱦᱚᱸ ᱟᱹᱞᱤᱧ ᱫᱚ ᱱᱤᱭᱟᱹ ᱞᱤᱧ ᱢᱮᱱᱟ ᱡᱮ ᱡᱚᱛᱚ ᱦᱚᱲ ᱜᱮ ᱟᱵᱚ ᱫᱚ ᱥᱟᱱᱛᱟᱲ ᱠᱟᱱᱟ ᱵᱚᱱ, ᱦᱮᱸ ᱥᱮ ᱵᱟᱝ? ᱥᱟᱱᱛᱟᱲ ᱢᱤᱫᱴᱮᱱ ᱥᱩᱡᱳᱜᱽ ᱫᱚ ᱮᱢ ᱞᱟᱹᱠᱛᱤ ᱠᱟᱱᱟ ᱩᱱᱠᱩ ᱥᱩᱫᱷᱨᱟᱹᱣ ᱨᱮᱱᱟᱜ, ᱦᱮᱸ ᱥᱮ ᱵᱟᱝ? ᱡᱟᱦᱟᱸ ᱨᱮ ᱡᱩᱫᱤ ᱡᱟᱦᱟᱱᱟᱜ ᱵᱷᱩᱞ ᱦᱩᱭᱩᱜ ᱠᱟᱱ ᱛᱟᱠᱚᱣᱟ, ᱜᱟᱹᱞᱛᱤ ᱦᱩᱭᱩᱜ ᱠᱟᱱ ᱛᱟᱠᱚᱣᱟ, ᱵᱟᱝᱠᱚ ᱵᱩᱡᱽ ᱫᱟᱲᱮᱭᱟᱜ ᱠᱟᱱᱟ, ᱠᱤᱱᱛᱩ ᱯᱚᱨᱮ ᱛᱮᱠᱚ ᱵᱩᱡᱽ ᱫᱟᱲᱮᱭᱟᱜ ᱠᱟᱱᱟ ᱦᱳᱭᱛᱳ, ᱩᱱ ᱥᱚᱢᱚᱭ ᱥᱩᱡᱳᱜᱽ ᱮᱢ ᱞᱟᱹᱠᱛᱤ ᱠᱟᱱᱟ᱾ ᱚᱱᱟ ᱮᱠᱵᱟᱨᱮ, ᱥᱩᱫᱷᱨᱟᱹᱣ ᱮᱠᱵᱟᱨᱮ ᱮᱢ ᱞᱟᱹᱠᱛᱤ ᱠᱟᱱᱟ᱾ ᱟᱞᱮ ᱫᱚ ᱚᱠᱚᱭ, ᱟᱞᱮ ᱫᱚ ᱢᱟᱱᱣᱟ ᱵᱤᱨᱳᱫᱷᱤ, ᱢᱟᱹᱱᱢᱤ ᱵᱤᱨᱳᱫᱷᱤ ᱫᱚ ᱵᱟᱝ ᱠᱟᱱᱟᱞᱮ᱾ ᱟᱞᱮ ᱫᱚ ᱚᱡᱷᱟ ᱵᱤᱨᱳᱫᱷᱤ ᱦᱚᱸ ᱵᱟᱝ ᱠᱟᱱᱟᱞᱮ᱾ ᱚᱡᱷᱟ ᱠᱚᱣᱟᱜ ᱡᱟᱦᱟᱸ ᱠᱟᱹᱢᱤ ᱠᱟᱱᱟ, ᱚᱱᱟ ᱫᱚ ᱚᱵᱳᱭᱜᱟᱱᱤᱠ, ᱚᱥᱟᱢᱟᱡᱤᱠ, ᱦᱮᱸ ᱥᱮ? ᱦᱮᱸ, ᱢᱟᱱᱮ ᱟᱯᱮ ᱫᱚ ᱢᱟᱱᱮ ᱪᱮᱫ ᱞᱮᱠᱟ ᱯᱨᱚᱥᱮᱥ ᱠᱟᱛᱮ ᱯᱮ, ᱢᱟᱱᱮ ᱡᱮᱞ ᱠᱚᱯᱮ ᱤᱭᱟᱹ, ᱢᱟᱱᱮ ᱡᱮᱞ ᱠᱚ ᱡᱟᱦᱟᱸ ᱠᱚ ᱤᱭᱟᱹᱜ ᱠᱟᱱᱟ, ᱵᱚᱞᱚᱜ ᱠᱟᱱᱟ, ᱦᱮᱸ ᱥᱮ ᱵᱟᱝ? ᱚᱡᱷᱟ ᱠᱚ᱾ ᱩᱱᱠᱩ ᱫᱚ ᱢᱟᱱᱮ ᱪᱮᱫ ᱞᱮᱠᱟᱱ ᱥᱤᱥᱴᱮᱢ ᱠᱟᱛᱮ ᱯᱮ ᱤᱭᱟᱹ ᱪᱟᱞᱟᱜ ᱠᱟᱱᱟ ᱠᱚ ᱩᱱᱠᱩ ᱫᱚ? ᱢᱟᱱᱮ ᱢᱤᱫᱴᱮᱱ ᱥᱤᱥᱴᱮᱢ ᱞᱟᱜᱟᱜᱼᱟ ᱛᱚ, ᱢᱟᱱᱮ ᱟᱞᱛᱩ ᱯᱷᱟᱞᱛᱩ ᱢᱟᱱᱮ ᱡᱳᱨ ᱡᱚᱵᱚᱥᱛᱤ ᱠᱟᱛᱮ ᱛᱚ ᱵᱟᱝ ᱜᱟᱱᱚᱜᱼᱟ ᱛᱚ᱾ ᱡᱳᱨ ᱡᱚᱵᱚᱥᱛᱤ ᱠᱷᱟᱡ ᱢᱟ ᱡᱚᱛᱚ ᱠᱚ ᱵᱚᱞᱚ ᱪᱟᱵᱟ ᱠᱚᱜᱼᱟ ᱱᱤᱛ ᱛᱮ᱾ ᱦᱮᱸ ᱥᱮ? ᱦᱮᱸ᱾ ᱛᱟᱦᱮᱸ ᱠᱚᱜᱼᱟ ᱠᱚ ᱜᱮ? ᱵᱟᱝ᱾ ᱦᱮᱸ? ᱦᱮᱸ᱾ ᱦᱳᱭ᱾ ᱚᱱᱮᱧ ᱨᱚᱲ ᱠᱟᱫᱟ ᱱᱚᱣᱟ ᱠᱚ ᱡᱚᱛᱚ᱾ ᱢᱮᱱᱫᱟᱹᱧ ᱤᱭᱟᱹ, ᱫᱟᱫᱟ, ᱢᱮᱱᱫᱟᱹᱧ ᱱᱚᱜᱼᱚᱭ ᱞᱟᱲᱟ ᱠᱟᱹᱫᱟᱹᱧ᱾ ᱵᱟᱥ ᱱᱚᱸᱰᱮ ᱠᱷᱚᱡ ᱠᱟᱹᱴᱤᱡ ᱦᱟᱛᱟᱣ ᱢᱮ᱾ ᱱᱟᱥᱮᱭᱟᱜ ᱡᱟᱥᱴ ᱴᱟᱭᱤᱢᱤᱧ ᱦᱟᱛᱟᱣᱮᱫᱼᱟ᱾ ᱱᱟᱥᱮᱭᱟᱜ᱾ ᱱᱚᱣᱟᱴᱟᱜ ᱤᱧ ᱞᱟᱲᱟ ᱠᱟᱜᱼᱟ᱾ ᱱᱚᱣᱟ ᱦᱚᱸ? ᱱᱚᱣᱟ ᱦᱚᱸ? ᱱᱚᱣᱟ ᱪᱮᱫ ᱠᱟᱱᱟ? ᱦᱮᱞᱳ, ᱦᱮᱞᱳ᱾ ᱪᱮᱫ ᱠᱟᱱᱟ ᱱᱚᱣᱟ? ᱠᱟᱞᱟ ᱡᱤᱨᱟᱹ ᱠᱟᱱᱟ᱾ लगाना चाहिए क्या इसमें? अच्छा, इसमें नहीं डालना। छोड़ो। ᱦᱮᱸ, ᱠᱳᱱᱳ ᱦᱮᱸ, ᱠᱟᱛᱷᱟ ᱫᱚ ᱚᱱᱟ ᱠᱟᱱ ᱜᱮᱭᱟ᱾ ᱦᱮᱸ, ᱢᱟᱱᱮ ᱟᱨ ᱢᱤᱫ ᱫᱷᱟᱣ ᱨᱤᱯᱤᱴ, ᱩᱱᱠᱩ ᱢᱤᱫ ᱫᱷᱟᱣ ᱢᱚᱠᱟ ᱮᱢ ᱫᱚᱨᱠᱟᱨ, ᱦᱮᱸ ᱥᱮ? ᱮᱠᱵᱟᱨᱮ ᱢᱚᱠᱟ ᱮᱢ ᱫᱚᱨᱠᱟᱨ᱾ ᱢᱚᱫᱚᱱ ᱦᱮᱢᱵᱨᱚᱢ ᱤᱧ ᱢᱮᱛᱟᱭ ᱠᱟᱱᱟ ᱛᱚ, ᱟᱡ ᱫᱚ ᱱᱤᱛᱚᱜ ᱰᱤᱯᱨᱮᱥᱚᱱ ᱨᱮ ᱪᱟᱞᱟᱣ ᱮᱱᱟᱭ, ᱞᱟᱦᱟ ᱠᱷᱚᱱ ᱢᱟ ᱰᱤᱯᱨᱮᱥᱚᱱ ᱨᱮᱜᱮ ᱛᱟᱦᱮᱸ ᱞᱮᱱᱟᱭ, ᱦᱮᱸ ᱥᱮ? ᱟᱨ ᱚᱱᱟ ᱠᱚ ᱠᱷᱟᱹᱛᱤᱨ ᱛᱮᱜᱮ ᱢᱤᱫ ᱢᱟᱪᱮᱫ, ᱢᱤᱫ ᱢᱟᱥᱴᱟᱨ ᱦᱚᱲ ᱛᱮᱦᱮᱧ ᱱᱚᱣᱟ ᱰᱟᱦᱟᱨ ᱛᱮ ᱥᱟᱵ ᱟᱠᱟᱫᱟᱭ᱾ ᱢᱚᱫᱚᱱ ᱫᱟᱧ ᱢᱮᱛᱟᱫᱮ ᱛᱟᱦᱮᱸᱫ, ᱱᱤᱛᱚᱜ ᱢᱚᱫᱚᱱ ᱥᱟᱶ ᱥᱟᱹᱨᱤ ᱥᱟᱹᱨᱤᱧ ᱞᱟᱹᱭᱟ, ᱤᱧᱟᱹᱜ ᱪᱮᱫ ᱦᱚᱸ ᱨᱟᱹᱜᱤ ᱟᱹᱲᱤᱥ ᱵᱟᱹᱱᱩᱜᱼᱟ᱾ ᱤᱧ ᱢᱟ ᱢᱮᱱᱮᱫ ᱢᱚᱫᱷᱩ ᱫᱟ ᱚᱠᱟᱨᱮ ᱢᱮᱱᱟᱭ ᱛᱟᱵᱚᱱᱟ, ᱠᱟᱹᱴᱤᱡ ᱟᱯᱮ ᱨᱤᱯᱳᱨᱴᱟᱨ ᱠᱚ ᱠᱟᱹᱴᱤᱡ ᱛᱚᱞᱟᱥ ᱛᱟᱵᱚᱱ ᱯᱮ, ᱦᱮᱸ ᱥᱮ? ᱡᱟᱦᱟᱸ ᱛᱤᱱᱟᱹᱜ ᱫᱷᱟᱹᱨᱤᱡ ᱠᱷᱚᱵᱚᱨ ᱤᱧ ᱴᱷᱮᱱ ᱥᱮᱴᱮᱨᱚᱜ ᱠᱟᱱᱟ, ᱵᱟᱝᱢᱟ ᱯᱟᱜᱽᱞᱟ ᱟᱠᱟᱱᱟᱭ᱾ ᱛᱤᱱᱟᱹᱜ ᱥᱟᱹᱨᱤᱭᱟ, ᱛᱤᱱᱟᱹᱜ ᱤᱭᱟᱹ, ᱩᱱᱤ ᱥᱟᱶ ᱫᱚ ᱜᱟᱞᱢᱟᱨᱟᱣ ᱵᱟᱝ ᱦᱩᱭ ᱠᱟᱱᱟ᱾ ᱚᱱᱟ ᱫᱚ ᱥᱟᱹᱨᱤᱭᱟ ᱥᱮ ᱠᱷᱟᱹᱞᱤᱭᱟ, ᱚᱱᱟ ᱵᱟᱹᱧ ᱵᱟᱲᱟᱭᱟ᱾ ᱛᱚᱵᱮ ᱦᱚᱲᱟᱜ ᱢᱚᱪᱟ ᱠᱷᱚᱱᱤᱧ ᱟᱸᱡᱚᱢ ᱫᱟ, ᱩᱱᱤ ᱫᱚ ᱯᱟᱜᱽᱞᱟ ᱞᱮᱠᱟᱭᱮᱱᱟᱭ, ᱩᱱᱤ ᱫᱚ ᱯᱟᱜᱽᱞᱟᱭᱮᱱ ᱜᱮᱭᱟ, ᱱᱚᱝᱠᱟ ᱠᱚ ᱞᱟᱹᱭᱮᱜᱼᱟ᱾ ᱛᱚ ᱩᱱᱤ ᱡᱩᱫᱤ ᱤᱧ ᱴᱷᱮᱱ ᱦᱤᱡᱩᱜᱼᱟᱭ, ᱦᱮᱸ ᱥᱮ, ᱥᱟᱹᱨᱤ ᱥᱟᱹᱨᱤᱧ ᱞᱟᱹᱭᱫᱟ, ᱴᱨᱤᱴᱢᱮᱱᱴ ᱨᱮᱱᱟᱜ ᱡᱟᱦᱟᱸ ᱤᱭᱟᱹ ᱠᱟᱱᱟ, ᱠᱟᱛᱷᱟ ᱠᱟᱱᱟ, ᱛᱚ ᱨᱚᱵᱤᱱ ᱦᱮᱢᱵᱨᱚᱢ ᱠᱩᱨᱩᱢᱩᱴᱩᱭᱟ᱾ ᱦᱮᱸ ᱪᱮ, ᱢᱚᱫᱚᱱ ᱫᱟ? ᱟᱫᱚ ᱢᱟᱱᱮ, ᱢᱚᱫᱚᱱ ᱦᱮᱢᱵᱨᱚᱢ ᱜᱚᱢᱠᱮ ᱛᱟᱹᱠᱤᱱ ᱡᱩᱫᱤ ᱠᱤᱱ, ᱩᱱᱠᱤᱱ ᱡᱩᱫᱤ ᱵᱚᱦᱚᱜ ᱠᱷᱟᱨᱟᱯ ᱠᱟᱱ ᱛᱟᱹᱠᱤᱱᱟ, ᱛᱟᱦᱚᱞᱮ ᱛᱚ ᱪᱤᱠᱟᱹ ᱛᱮᱠᱤᱱ ᱦᱤᱡᱩᱜᱼᱟ? ᱟᱫᱚ ᱚᱱᱠᱟ ᱞᱮᱠᱟᱱ ᱡᱟᱦᱟᱸᱭ ᱚᱱᱠᱟ ᱢᱮᱱᱟᱜ ᱟᱠᱟᱫ ᱠᱚ, ᱟᱡᱨᱮᱱ ᱛᱚ ᱡᱟᱦᱟᱸᱭ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱤᱧ ᱟᱸᱡᱚᱢ ᱟᱠᱟᱫ, ᱟᱡᱨᱮ ᱟᱠᱚ ᱚᱲᱟᱜ ᱮ ᱪᱟᱞᱟᱣ ᱞᱮᱱᱟ, ᱟᱠᱚ ᱚᱲᱟᱜ ᱨᱮ ᱠᱚ ᱵᱟᱠᱚ ᱵᱚᱞᱚ ᱦᱚᱪᱚ ᱟᱠᱟᱫᱮᱭᱟ᱾ ᱦᱮᱸ᱾ ᱡᱟᱦᱟᱸ ᱛᱤᱱᱟᱹᱜ ᱫᱷᱟᱹᱨᱤᱡ ᱟᱞᱮ ᱤᱱᱰᱟᱭᱨᱮᱠᱴ ᱠᱷᱚᱵᱚᱨ ᱟᱞᱮ ᱴᱷᱮᱱ ᱥᱮᱴᱮᱨᱚᱜ ᱠᱟᱱᱟ, ᱦᱮᱸ ᱥᱮ? ᱦᱮᱸ᱾ ᱦᱮᱸ᱾ ᱪᱮᱫᱟᱜ ᱥᱮ ᱡᱟᱦᱟᱸᱭ ᱠᱚ ᱟᱞᱮ ᱢᱮᱱᱟᱜ ᱟᱠᱟᱫ ᱠᱚᱣᱟ, ᱟᱞᱮᱭᱟᱜ ᱴᱨᱮᱠᱤᱝ ᱨᱮ ᱢᱮᱱᱟᱜ ᱟᱠᱟᱫ ᱠᱚᱣᱟ, ᱱᱚᱡᱚᱨ ᱨᱮ ᱢᱮᱱᱟᱜ ᱟᱠᱟᱫ, ᱠᱷᱚᱵᱚᱨ ᱰᱟᱭᱨᱮᱠᱴ ᱤᱱᱰᱟᱭᱨᱮᱠᱴ ᱦᱤᱡᱩᱜ ᱠᱟᱱ ᱛᱮᱜᱮ, ᱦᱤᱡᱩᱜ ᱛᱮᱜᱮ ᱢᱮᱱᱟᱜᱼᱟ ᱟᱞᱮ ᱴᱷᱮᱱ, ᱦᱮᱸ ᱥᱮ? ᱪᱮᱫ ᱦᱩᱭᱱᱟ ᱵᱟᱝ ᱦᱩᱭᱱᱟ, ᱮᱥᱮ ᱫᱚ ᱵᱟᱝ ᱠᱟᱱᱟ ᱥᱮ᱾ ᱪᱮᱱᱮᱞ ᱢᱮᱱᱟᱜᱼᱟ᱾ ᱛᱚ ᱚᱱᱟ ᱛᱷᱨᱩ ᱛᱮ ᱟᱞᱮ ᱴᱷᱮᱱ ᱠᱷᱚᱵᱚᱨ ᱦᱤᱡᱩᱜ ᱠᱟᱱ ᱜᱮᱭᱟ᱾ ᱟᱹᱰᱤ ᱫᱩᱠ ᱤᱧ ᱵᱩᱡᱷᱟᱹᱣᱮᱫᱼᱟ ᱡᱮ ᱟᱠᱚ ᱚᱲᱟᱜ ᱨᱮᱱ ᱦᱚᱲ ᱱᱤᱛ ᱦᱚᱸ ᱵᱷᱩᱞ ᱵᱩᱡᱷᱟᱹ ᱵᱩᱡᱷᱤ ᱛᱮ ᱱᱤᱛ ᱦᱚᱸ ᱩᱱᱠᱩ ᱢᱟᱱᱮ ᱵᱟᱠᱚ ᱵᱚᱞᱚ ᱦᱚᱪᱚᱣᱟᱭ ᱠᱟᱱᱟ᱾ ᱦᱮᱸ ᱥᱮ? ᱢᱟᱱᱮ ᱢᱤᱫ ᱨᱚᱠᱚᱢ ᱞᱟᱹᱭ ᱞᱮᱠᱟ, ᱞᱟᱜᱟ ᱞᱮᱠᱟ, ᱵᱮᱫᱚᱠᱷᱚᱞ ᱞᱮᱠᱟ, ᱚᱱᱮ ᱚᱱᱠᱟ ᱦᱩᱭ ᱠᱟᱱᱟ᱾ ᱚᱱᱟ ᱫᱚ ᱫᱩᱠ ᱠᱟᱛᱷᱟ ᱠᱟᱱᱟ᱾ ᱫᱩᱠᱤᱧ ᱥᱚᱫᱚᱨᱟ ᱤᱧ ᱯᱟᱦᱴᱟ ᱥᱮᱫ ᱠᱷᱚᱱᱟᱜ ᱡᱮ ᱱᱚᱝᱠᱟ ᱦᱟᱞᱚᱛ ᱨᱮ ᱢᱮᱱᱟᱭ ᱛᱤᱧ ᱦᱚᱸ, ᱡᱟᱦᱟᱸ ᱫᱟᱨᱮ ᱵᱩᱴᱟᱹ ᱨᱮ ᱚᱢᱵᱟ ᱟᱠᱷᱲᱚ ᱢᱮᱱᱟᱭ ᱜᱮᱭᱟ᱾ ᱛᱚ ᱱᱚᱣᱟ ᱫᱚ ᱫᱩᱠᱤᱧ ᱥᱚᱫᱚᱨᱮᱜᱼᱟ᱾ ᱡᱮ ᱢᱚᱫᱚᱱ ᱫᱟ ᱡᱩᱫᱤ ᱢᱚᱱᱮᱭᱟ ᱡᱮ ᱵᱟᱝ ᱨᱚᱵᱤᱱ ᱵᱟᱹᱵᱩ ᱴᱷᱮᱡ ᱪᱟᱞᱟᱜ ᱤᱧ, ᱛᱚ ᱦᱤᱡᱩᱜ ᱟᱭ ᱥᱮ ᱡᱟᱦᱟᱸᱭ ᱡᱩᱫᱤ ᱠᱚ ᱢᱚᱱᱮᱭᱟ ᱡᱮ ᱵᱟᱝ ᱨᱚᱵᱤᱱ ᱵᱟᱹᱵᱩ ᱴᱷᱮᱡ ᱵᱚ ᱤᱫᱤᱭᱮ, ᱦᱤᱡᱩᱜ ᱯᱮ, ᱤᱧ ᱥᱟᱹᱨᱤᱧ ᱢᱮᱱᱮᱜᱼᱟ᱾ ᱩᱱᱤᱭᱟᱜ ᱴᱨᱤᱴᱢᱮᱱᱴ ᱨᱮᱱᱟᱜ ᱞᱟᱹᱠᱛᱤ ᱢᱮᱱᱟᱜ ᱟᱠᱟᱫᱼᱟ ᱱᱤᱛᱚᱜ᱾ ᱵᱮᱥᱚᱜᱼᱟᱭ᱾ ᱞᱟᱦᱟᱛᱮ ᱡᱟᱦᱟᱸ ᱞᱮᱠᱟ ᱟᱵᱚ ᱢᱮᱱᱟᱜ ᱵᱚᱱᱟ ᱥᱮ ᱱᱚᱨᱢᱟᱞᱤ, ᱦᱮᱸ ᱥᱮ? ᱚᱱᱠᱟ ᱱᱚᱨᱢᱟᱞ ᱩᱛᱟᱹᱨᱚᱜᱼᱟᱭ᱾ ᱪᱮᱫ ᱦᱚᱸ ᱫᱤᱠᱠᱚᱛ ᱵᱟᱹᱱᱩᱜᱼᱟ᱾ ᱦᱤᱡᱩᱜ ᱢᱮ᱾ ᱦᱮᱸ, ᱡᱟᱦᱟᱸᱭ ᱡᱩᱫᱤ ᱠᱚ ᱢᱮᱱᱟ, ᱦᱮᱸ ᱥᱮ, ᱛᱚᱠᱷᱚᱱ᱾ ᱦᱮᱸ ᱛᱚ, ᱟᱨ ᱜᱚᱢᱠᱮ ᱱᱩᱠᱩ ᱡᱟᱦᱟᱸ ᱡᱟᱱ ᱜᱩᱨᱩ ᱠᱚ ᱡᱮᱞᱮᱫ ᱠᱚᱣᱟ, ᱩᱱᱠᱩ ᱫᱚ ᱢᱟᱱᱮ ᱵᱤᱱᱟᱹ ᱫᱳᱥ ᱛᱮᱥᱮ ᱩᱱᱠᱩ ᱫᱚ ᱡᱟᱦᱟᱱᱟᱜ ᱚᱱᱠᱟᱱᱟᱜ ᱫᱳᱥ ᱛᱟᱦᱮᱱ ᱠᱟᱱ ᱛᱟᱠᱚᱣᱟ ᱚᱱᱟ ᱠᱷᱟᱹᱛᱤᱨ? ᱚᱠᱟ, ᱚᱠᱟ? ᱵᱟᱹᱧ ᱵᱩᱡᱽ ᱢᱟᱱᱮ, ᱫᱟᱲᱮᱭᱟᱫᱟ᱾ ᱡᱟᱱ ᱜᱩᱨᱩ ᱡᱟᱦᱟᱸ ᱠᱚ, ᱢᱟᱱᱮ ᱚᱡᱷᱟ ᱠᱚ᱾ ᱦᱮᱸ, ᱚᱡᱷᱟ ᱥᱚᱠᱷᱟ ᱡᱟᱱ ᱜᱩᱨᱩ᱾ ᱦᱳᱭ᱾ ᱦᱮᱸ, ᱩᱱᱠᱩ ᱢᱟᱱᱮ ᱫᱳᱥ ᱫᱚ ᱡᱟᱦᱟᱱᱟᱜ ᱛᱟᱦᱮᱱ ᱠᱟᱱ ᱛᱟᱠᱚᱣᱟ ᱥᱮ, ᱚᱱᱟ ᱠᱷᱟᱹᱛᱤᱨ ᱜᱮ ᱡᱮᱞ ᱠᱚ ᱥᱟᱢᱵᱟᱜ ᱠᱟᱱᱟ, ᱦᱮᱸ ᱥᱮ ᱵᱟᱝ? ᱩᱱᱠᱩ ᱫᱚ ᱵᱤᱱᱟᱹ ᱫᱳᱥ ᱛᱮᱥᱮ ᱫᱳᱥ ᱠᱟᱛᱮ? ᱵᱟᱝ, ᱵᱟᱝ, ᱡᱟᱦᱟᱸ ᱛᱤᱱᱟᱹᱜ ᱜᱮᱠᱚ ᱛᱮᱦᱮᱧ ᱫᱷᱟᱹᱨᱤᱡ ᱠᱚ ᱥᱟᱢᱵᱟᱣ ᱟᱠᱟᱱᱟ, ᱦᱮᱸ ᱥᱮ, ᱫᱳᱥ ᱠᱚ, ᱩᱱᱠᱩ ᱫᱚ ᱚᱱᱠᱟᱱ ᱠᱚᱠᱚ ᱥᱟᱢᱵᱟᱣ ᱟᱠᱟᱱᱟ, ᱡᱟᱦᱟᱸᱭ ᱫᱚ ᱟᱡ ᱯᱟᱦᱴᱟ ᱥᱮᱫ ᱠᱷᱚᱱ ᱚᱱᱠᱟᱱᱟᱜ ᱡᱟᱦᱟᱱᱟᱜ ᱠᱮᱥ ᱠᱨᱤᱭᱮᱴ ᱟᱠᱟᱱᱟ, ᱞᱟᱹᱭ ᱫᱚ ᱥᱤᱨᱤᱭᱟᱥ ᱡᱟᱦᱟᱱᱟᱜ ᱜᱷᱚᱴᱚᱱᱟ ᱜᱷᱚᱴᱟᱣ ᱟᱠᱟᱱᱟ, ᱦᱚᱭᱛᱳ ᱫᱟᱞ ᱛᱚᱞ, ᱜᱚᱡ ᱜᱚᱯᱚᱡ, ᱦᱮᱸ ᱥᱮ, ᱪᱟᱦᱮ ᱦᱚᱭᱛᱳ ᱨᱟᱱ ᱮᱢ ᱟᱠᱟᱫᱮᱭᱟᱭ, ᱦᱚᱭᱛᱳ ᱩᱱᱤ ᱰᱮᱛᱷ ᱟᱠᱟᱱ, ᱟᱨ ᱧᱮᱞ ᱮᱱᱟ ᱡᱮ ᱚᱱᱟ ᱫᱚ ᱚᱱᱟ ᱨᱟᱱ ᱡᱚᱢ ᱛᱮᱜᱮ ᱰᱮᱛᱷ ᱟᱠᱟᱱᱟᱭ, ᱜᱚᱡ ᱟᱠᱟᱱᱟᱭ, ᱛᱚ ᱚᱱᱠᱟᱱ ᱠᱚᱠᱚ ᱵᱚᱞᱚᱜ ᱠᱟᱱᱟ ᱥᱤᱫᱷᱟᱹ᱾ ᱥᱮ ᱱᱚᱝᱠᱟ ᱧᱮᱞ ᱠᱟᱱᱟ ᱡᱮ ᱡᱟᱦᱟᱸᱭ ᱦᱚᱭᱛᱳ ᱛᱟᱱᱛᱨᱤᱠ ᱠᱟᱱᱟᱭ, ᱟᱨ ᱟᱭᱟᱜ ᱦᱚᱭᱛᱳ ᱵᱷᱤᱴᱟᱹ ᱴᱷᱤᱠ ᱞᱟᱹᱜᱤᱫ, ᱚᱲᱟᱜ ᱛᱚᱞ ᱞᱟᱹᱜᱤᱫ, ᱦᱮᱸ ᱥᱮ, ᱫᱳᱥ ᱠᱟᱴᱟᱱ ᱞᱟᱹᱜᱤᱫ ᱯᱚᱭᱥᱟᱭ ᱦᱟᱛᱟᱣ ᱟᱠᱟᱫᱼᱟ, ᱯᱨᱚᱛᱟᱨᱚᱱᱟ ᱟᱠᱟᱫᱮᱭᱟ, ᱴᱟᱠᱟ ᱮᱲᱮ ᱦᱚᱪᱚ ᱟᱠᱟᱱᱟᱭ, ᱦᱮᱸ ᱥᱮ, ᱟᱨ ᱩᱱᱤ ᱦᱚᱲ ᱚᱱᱟ ᱤᱫᱤ ᱠᱟᱛᱮ ᱥᱟᱵ ᱧᱟᱢ ᱮᱱᱟᱭ ᱡᱮ ᱯᱨᱚᱛᱟᱨᱚᱱᱟ ᱠᱟᱱᱟ ᱱᱚᱣᱟ ᱫᱚ, ᱚᱱᱠᱟᱱᱟᱜ ᱪᱮᱫ ᱜᱮ ᱵᱟᱝ, ᱚᱱᱠᱟᱱ ᱦᱚᱲ ᱠᱚ ᱵᱚᱞᱚ ᱠᱟᱱᱟ᱾ ᱡᱟᱦᱟᱸᱭ ᱜᱮ ᱦᱚᱲ ᱛᱤᱱ ᱫᱷᱟᱹᱨᱤᱡ ᱠᱚ ᱵᱚᱞᱚ ᱟᱠᱟᱱᱟ, ᱚᱱᱟ ᱛᱟᱭᱚᱢ ᱨᱮ ᱡᱟᱦᱟᱱᱟᱜ ᱵᱟᱝ ᱡᱟᱦᱟᱱᱟᱜ ᱯᱨᱚᱢᱟᱱ ᱥᱟᱞᱟᱜ, ᱮᱵᱷᱤᱰᱮᱱᱥ ᱥᱟᱞᱟᱜ, ᱦᱮᱸ ᱥᱮ, ᱟᱭᱟᱜ ᱵᱷᱩᱞ, ᱟᱭᱟᱜ ᱠᱟᱹᱭ, ᱟᱭᱟᱜ ᱫᱳᱥ ᱥᱟᱵ ᱧᱟᱢ ᱟᱠᱟᱱ ᱦᱚᱲ ᱜᱮᱠᱚ ᱡᱮᱞ ᱠᱚ ᱵᱚᱞᱚ ᱟᱠᱟᱱᱟ, ᱵᱮᱢᱚᱛᱞᱚᱵ ᱨᱮᱫᱚ ᱵᱟᱝ᱾ ᱵᱮᱢᱚᱛᱞᱚᱵ ᱨᱮᱫᱚ ᱵᱟᱝ᱾ ᱟᱨᱮ, ᱟᱹᱭᱤᱱ ᱠᱟᱱᱟ ᱵᱟᱹᱵᱩ, ᱚᱸᱰᱮ ᱫᱚ ᱛᱷᱟᱱᱟ ᱨᱮᱫᱚ ᱟᱢᱟᱜ ᱫᱚ ᱠᱟᱛᱷᱟ ᱢᱚᱪᱟ ᱨᱮᱫᱚ ᱵᱟᱭ ᱟᱸᱡᱚᱢᱟ ᱥᱮ, ᱚᱸᱰᱮ ᱟᱹᱭᱤᱱ ᱫᱚ ᱠᱟᱛᱷᱟ ᱢᱚᱪᱟ ᱨᱮᱫᱚ ᱵᱟᱭ ᱪᱟᱞᱟᱜᱼᱟ᱾ ᱯᱨᱚᱢᱟᱱ ᱥᱟᱞᱟᱜ᱾ ᱛᱚ ᱡᱟᱦᱟᱸᱭ ᱜᱮᱠᱚ ᱵᱚᱞᱚ ᱟᱠᱟᱱᱟ, ᱯᱨᱚᱢᱟᱱ ᱥᱟᱞᱟᱜ ᱠᱚ ᱵᱚᱞᱚ ᱟᱠᱟᱱᱟ, ᱮᱢᱱᱤ ᱫᱚ ᱵᱟᱭ ᱵᱚᱞᱚᱜᱼᱟ᱾ ᱤᱧ ᱟᱢ ᱵᱟᱭ ᱥᱟᱵ ᱮᱢᱟ ᱦᱚᱲ, ᱦᱮᱸ ᱥᱮ? ᱤᱱᱟᱹ ᱤᱧ ᱨᱚᱲᱮᱭᱟ, ᱦᱮᱸ ᱥᱮ, ᱤᱱᱟᱹ ᱢᱟᱱᱮ ᱪᱮᱛᱟᱱ ᱨᱚᱲ ᱦᱩᱭᱩᱜ ᱠᱟᱱᱟ, ᱤᱱᱟᱹ ᱦᱮᱵᱤ ᱢᱤᱫ ᱴᱚᱯᱤᱠ ᱤᱫᱤ ᱠᱟᱛᱮ ᱨᱚᱲ ᱦᱩᱭᱩᱜ ᱠᱟᱱᱟ, ᱩᱱᱟᱹᱜ ᱰᱮᱧᱡᱟᱨ ᱢᱤᱫ ᱴᱚᱯᱤᱠ ᱤᱫᱤ ᱠᱟᱛᱮ ᱨᱚᱲ ᱦᱩᱭᱩᱜ ᱠᱟᱱᱟ, ᱦᱚᱲ ᱪᱮᱫ ᱢᱮᱱᱫᱟ, ᱛᱷᱤᱨ ᱟᱠᱟᱱᱟ ᱠᱚ ᱚᱡᱷᱟ ᱠᱚᱠᱚ, ᱦᱮᱸ ᱥᱮ? ᱩᱱᱠᱩ ᱦᱚᱸᱛᱚ ᱵᱟᱝ ᱠᱚ ᱢᱟᱨᱟᱣ ᱛᱮᱨᱟᱝ ᱛᱤᱱᱟᱹᱜ ᱫᱟᱲᱮᱭᱟᱜ ᱠᱟᱱᱟ, ᱟᱭᱟᱜ ᱢᱚᱱᱮ ᱨᱮ ᱵᱩᱡᱷᱟᱹᱣᱮᱫᱼᱟ, ᱚᱱᱟ ᱠᱚᱫᱚᱭ ᱠᱟᱹᱢᱤᱭᱮᱫᱼᱟ᱾ ᱢᱮᱱᱠᱷᱟᱱ ᱛᱤᱱ ᱫᱷᱟᱹᱨᱤᱡ ᱤᱧᱟᱹᱜ ᱪᱮᱫ ᱪᱤᱠᱟᱹᱣ ᱠᱟᱱᱟ? ᱪᱮᱫ ᱦᱚᱸ ᱵᱟᱝ, ᱦᱮᱸ ᱥᱮ? ᱛᱚ ᱩᱱᱟᱹᱜ ᱩᱱᱟᱹᱜ ᱦᱚᱲ ᱚᱡᱷᱟ ᱥᱟᱯᱳᱨᱴ ᱨᱮ ᱱᱤᱛ ᱦᱚᱸ ᱢᱮᱱᱟᱜ ᱠᱚ ᱛᱟᱵᱚᱱᱟ ᱥᱮ? ᱛᱚ ᱩᱠᱩᱨ ᱩᱱᱠᱩ ᱦᱚᱲ ᱡᱚᱠᱷᱚᱱ ᱤᱧ ᱱᱚᱣᱟ ᱠᱟᱛᱷᱟᱧ ᱨᱚᱲ ᱮᱫᱟ, ᱛᱚ ᱤᱧ ᱛᱚ ᱡᱟᱦᱟᱸ ᱪᱤᱠᱟᱹ ᱫᱟᱲᱮᱭᱟᱹᱧᱟ ᱠᱚ, ᱠᱮᱥ ᱫᱟᱲᱮᱭᱟᱹᱧᱟ ᱠᱚ, ᱯᱨᱚᱥᱟᱥᱚᱱᱟᱜ ᱫᱟᱲᱮ, ᱯᱨᱚᱥᱟᱥᱚᱱ ᱴᱷᱮᱱ ᱠᱚ ᱪᱟᱞᱟᱣ ᱫᱟᱲᱮᱭᱟᱜᱼᱟ ᱠᱚ, ᱦᱮᱸ? ᱤᱧ ᱧᱩᱛᱩᱢ ᱛᱮ ᱠᱮᱥ ᱦᱩᱭ ᱫᱟᱲᱮᱭᱟᱜᱼᱟ, ᱦᱩᱭ ᱫᱟᱲᱮᱭᱟᱜᱼᱟ ᱛᱚ, ᱪᱮᱫᱟᱜ ᱵᱟᱠᱚ ᱫᱟᱲᱮᱭᱟᱜ ᱠᱟᱱᱟ? ᱪᱮᱫᱟᱜ ᱵᱟᱠᱚ ᱫᱟᱲᱮᱭᱟᱜ ᱠᱟᱱᱟ? ᱪᱮᱫᱟᱜ ᱥᱮ ᱩᱱᱠᱩ ᱠᱮᱥ ᱟᱠᱚ ᱚᱠᱟ ᱟᱫᱷᱟᱨ ᱛᱮ? ᱡᱟᱦᱟᱱᱟᱜ ᱯᱨᱚᱢᱟᱱ ᱛᱚ ᱪᱟᱹᱦᱤ᱾ ᱟᱨ ᱠᱮᱥ ᱠᱷᱟᱱ ᱢᱟᱱᱮ ᱤᱧᱟᱹᱜ ᱟᱹᱰᱤ ᱟᱹᱰᱤ ᱟᱥᱟᱱ, ᱤᱧ ᱡᱟᱦᱟᱸ ᱛᱤᱱᱟᱹᱜ ᱠᱚ, ᱤᱧ ᱪᱮᱛᱟᱱ ᱠᱮᱥ ᱦᱩᱭᱩᱜᱼᱟ ᱵᱟᱝ, ᱚᱱᱟ ᱢᱟ ᱟᱹᱰᱤ ᱟᱥᱟᱱ ᱡᱤᱱᱤᱥ ᱦᱩᱭᱩᱜᱼᱟ᱾ ᱡᱟᱦᱟᱸ ᱟᱫᱷᱟᱨ ᱛᱮᱢ ᱠᱮᱥᱟ, ᱚᱱᱟ ᱫᱚ ᱟᱢ ᱯᱨᱚᱢᱟᱱ ᱥᱟᱵᱢᱤᱴ ᱞᱟᱜᱟᱣ ᱟᱢᱟ᱾ ᱚᱸᱰᱮ ᱫᱚ ᱟᱢᱟᱜ ᱠᱟᱛᱷᱟ ᱛᱮᱫᱚ ᱵᱟᱝ ᱦᱩᱭᱩᱜᱼᱟ ᱡᱮ ᱤᱧ ᱫᱚ ᱛᱚᱱᱛᱨᱚ ᱢᱚᱱᱛᱨᱚᱧ ᱵᱟᱲᱟᱭᱟ, ᱦᱟᱱᱟᱧ ᱴᱷᱤᱠᱟ, ᱱᱚᱣᱟᱧ ᱴᱷᱤᱠ ᱫᱟᱲᱮᱭᱟᱜᱼᱟ, ᱦᱮᱸ? ᱥᱩᱱᱩᱢ ᱛᱮ, ᱥᱟᱥᱟᱝ ᱛᱮ, ᱚᱱᱠᱟᱱᱟᱜ ᱜᱟᱞᱢᱟᱨᱟᱣ ᱫᱚ ᱵᱟᱭ ᱪᱟᱹᱞᱩᱜᱼᱟ᱾ ᱚᱸᱰᱮ ᱫᱚ ᱯᱨᱚᱢᱟᱱ ᱞᱟᱜᱟᱜᱼᱟ᱾ ᱤᱧ ᱴᱷᱮᱱ ᱵᱚᱸᱜᱟ ᱫᱟᱲᱮ ᱢᱮᱱᱟᱜᱼᱟ, ᱦᱟᱱᱟ ᱫᱟᱲᱮ ᱢᱮᱱᱟᱜᱼᱟ, ᱟᱨᱮ ᱯᱨᱚᱢᱟᱱ ᱞᱟᱜᱟᱣ ᱟᱢᱟ᱾ ᱟᱨ ᱨᱚᱵᱤᱱ ᱦᱮᱢᱵᱨᱚᱢ ᱢᱮᱱᱫᱟ ᱵᱟᱹᱱᱩᱜᱼᱟ᱾ ᱟᱢ ᱪᱮᱫ ᱛᱮᱢ ᱠᱮᱥᱟ? ᱱᱚᱣᱟ ᱜᱮᱢ ᱠᱮᱥᱟ ᱡᱮ ᱨᱚᱵᱤᱱ ᱦᱮᱢᱵᱨᱚᱢ ᱵᱚᱸᱜᱟ ᱵᱟᱭ ᱢᱟᱱᱟᱣᱮᱫ ᱠᱚᱣᱟ᱾ ᱛᱚ ᱯᱩᱭᱞᱩ ᱟᱢ ᱞᱟᱜᱟᱣ ᱟᱢᱟ ᱚᱸᱰᱮ ᱩᱫᱩᱜ ᱡᱮ ᱵᱚᱸᱜᱟ ᱫᱚ ᱪᱤᱞᱤᱴᱟᱜ ᱠᱟᱱᱟᱭ, ᱚᱠᱚᱭᱴᱟᱜ ᱵᱚᱸᱜᱟ ᱠᱟᱱᱟᱭ᱾ ᱪᱮᱫ ᱨᱚᱵᱤᱱ ᱦᱮᱢᱵᱨᱚᱢ ᱟᱢ ᱜᱚ ᱵᱟᱵᱟ ᱤᱫᱤ ᱠᱟᱛᱮ, ᱡᱩᱫᱤ ᱜᱚ ᱵᱟᱵᱟ ᱵᱚᱸᱜᱟ ᱢᱮᱱᱛᱮ ᱢᱟᱱᱟᱣᱮ ᱠᱟᱱᱟ, ᱨᱚᱵᱤᱱ ᱦᱮᱢᱵᱨᱚᱢ ᱪᱮᱫ ᱟᱢ ᱜᱚ ᱵᱟᱵᱟ ᱤᱫᱤ ᱠᱟᱛᱮ ᱢᱮᱱ ᱟᱠᱟᱫ ᱟᱭ? ᱵᱟᱝ ᱥᱮ? ᱵᱟᱝ᱾ ᱵᱟᱭ ᱢᱮᱱᱮᱜᱼᱟ᱾ ᱛᱟᱦᱚᱞᱮ ᱪᱮᱫ ᱟᱫᱷᱟᱨ ᱛᱮᱢ ᱠᱮᱥ ᱟᱭᱟ? ᱵᱚᱸᱜᱟ ᱧᱩᱛᱩᱢ ᱛᱮᱢ ᱠᱮᱥ ᱟᱭᱟ? ᱵᱚᱸᱜᱟ ᱛᱚ ᱟᱢ ᱫᱚ ᱥᱟᱵᱢᱤᱴ ᱞᱟᱜᱟᱜᱼᱟ ᱢᱟᱥᱮ, ᱮᱢᱱᱤ ᱫᱚ ᱵᱟᱭ ᱦᱩᱭᱩᱜᱼᱟ ᱥᱮ᱾ ᱟᱢᱟᱜ ᱟᱥᱛᱷᱟ ᱵᱤᱪᱟᱹᱨ ᱦᱩᱭ ᱫᱟᱲᱮᱭᱟᱜᱼᱟ᱾ ᱛᱚ ᱟᱢ ᱟᱥᱛᱷᱟ ᱵᱤᱪᱟᱹᱨ ᱞᱮᱠᱟ ᱠᱚᱨᱟᱣ ᱢᱮ ᱥᱮ, ᱚᱸᱰᱮ ᱵᱤᱡᱽᱱᱮᱥ ᱪᱮᱫᱟᱜ ᱮᱢ ᱮᱦᱚᱵ ᱟᱠᱟᱫᱼᱟ? ᱦᱚᱲ ᱪᱮᱫᱟᱜ ᱮᱢ ᱴᱷᱟᱜᱮ ᱠᱟᱱᱟ? ᱤᱧ ᱛᱮᱦᱮᱧ ᱠᱤ ᱢᱤᱫᱴᱮᱱ ᱦᱚᱸ ᱢᱤᱫ ᱫᱤᱱ ᱦᱚᱸᱧ ᱞᱟᱹᱭ ᱟᱠᱟᱫ ᱠᱚᱣᱟ ᱡᱮ ᱟᱯᱮ ᱡᱟᱦᱟᱸᱭ ᱜᱮ ᱢᱤᱫ ᱦᱚᱲ ᱚᱱᱠᱟ ᱢᱮᱱᱟᱜ ᱠᱚᱣᱟ ᱠᱤ? ᱟᱯᱮ ᱨᱤᱯᱳᱨᱴᱟᱨ ᱠᱚᱧ ᱢᱮᱱ ᱠᱟᱜ ᱯᱮᱭᱟ ᱢᱤᱫ ᱫᱤᱱ ᱦᱚᱸ ᱡᱮ ᱟᱨᱮ ᱠᱳᱱᱳ ᱵᱟᱹᱵᱩ ᱟᱢᱟᱜ ᱚᱲᱟᱜ ᱨᱮ ᱟᱞᱚᱢ ᱵᱚᱸᱜᱟ, ᱟᱢᱟᱜ ᱚᱲᱟᱜ ᱨᱮᱢ ᱵᱚᱸᱜᱟᱜ ᱢᱮᱥᱮ, ᱪᱮᱫ ᱞᱮᱠᱟ ᱠᱟᱛᱮ ᱵᱚᱸᱜᱟ ᱥᱟᱱᱟᱭᱮᱫ ᱢᱮ ᱚᱱᱠᱟ ᱠᱟᱛᱮ ᱵᱚᱸᱜᱟᱜ ᱢᱮ, ᱤᱧᱟᱹᱜ ᱮᱴᱠᱮᱴᱚᱬᱮ ᱵᱟᱹᱱᱩᱜᱼᱟ᱾ ᱟᱢ ᱪᱮᱫ ᱮᱢ ᱢᱟᱱᱟᱣᱟ ᱵᱟᱢ ᱢᱟᱱᱟᱣᱟ ᱚᱱᱟ ᱫᱚ ᱟᱢᱟᱜ ᱢᱮᱴᱟᱨ ᱠᱟᱱᱟ, ᱦᱮᱸ ᱥᱮ? ᱟᱢ ᱡᱮᱢᱚᱱ ᱵᱚᱸᱜᱟ ᱨᱮᱱᱟᱜ ᱚᱫᱷᱤᱠᱟᱨ ᱢᱮᱱᱟᱜ ᱛᱟᱢᱟ, ᱤᱧ ᱫᱚ ᱵᱟᱝ ᱵᱚᱸᱜᱟ ᱨᱮᱱᱟᱜ ᱤᱧᱟᱹᱜ ᱦᱚᱸ ᱚᱫᱷᱤᱠᱟᱨ ᱢᱮᱱᱟᱜᱼᱟ, ᱦᱮᱸ ᱥᱮ? ᱟᱢ ᱵᱚᱸᱜᱟ ᱵᱟᱠᱷᱮᱲ ᱮᱢ ᱨᱚᱲ ᱫᱟᱲᱮᱭᱟᱜᱼᱟ ᱥᱳᱥᱟᱞ ᱢᱤᱰᱤᱭᱟ ᱨᱮ, ᱦᱮᱸ ᱥᱮ? ᱟᱢᱟᱜ ᱵᱚᱸᱜᱟᱢ ᱯᱨᱚᱪᱟᱨ ᱫᱟᱲᱮᱭᱟᱜᱼᱟ᱾ ᱟᱨ ᱤᱧ ᱫᱚ ᱤᱧᱟᱹᱜ ᱵᱤᱜᱽᱜᱟᱱ ᱥᱮ ᱥᱟᱭᱮᱱᱥ, ᱢᱟᱱᱮ ᱵᱳᱭᱜᱟᱱᱤᱠ ᱫᱨᱤᱥᱴᱤᱠᱳᱱ, ᱫᱨᱤᱥᱴᱤᱵᱷᱚᱝᱜᱤ, ᱪᱤᱱᱛᱟᱹ ᱫᱷᱟᱨᱟ ᱤᱧ ᱵᱟᱹᱧ ᱯᱨᱚᱪᱟᱨ ᱫᱟᱲᱮᱭᱟᱜᱼᱟ? ᱯᱨᱚᱪᱟᱨ᱾ ᱛᱟᱦᱚᱞᱮ ᱟᱢᱟᱜ ᱯᱨᱚᱪᱟᱨ ᱢᱮ᱾ ᱨᱚᱵᱤᱱ ᱦᱮᱢᱵᱨᱚᱢ ᱮᱠᱞᱟᱭ ᱨᱚᱨᱚᱲ ᱠᱟᱱᱟ, ᱮᱠᱞᱟᱭ ᱨᱚᱨᱚᱲ ᱠᱟᱱᱟ᱾ ᱱᱤᱛᱚᱜ ᱢᱟ ᱛᱷᱚᱲᱟ ᱠᱟᱹᱴᱤᱡ ᱟᱨᱦᱚᱸ ᱨᱮᱥᱱᱟᱞᱤᱥᱴ ᱠᱚ ᱨᱚᱲᱮᱫᱼᱟ ᱠᱚ ᱢᱤᱫ ᱢᱤᱫ ᱛᱮ, ᱦᱮᱸ ᱥᱮ? ᱚᱱᱟ ᱢᱟᱲᱟᱝ ᱨᱮᱦᱚᱸ ᱧᱮᱞ ᱢᱮᱥᱮ, ᱮᱴᱟᱜ ᱮᱴᱟᱜ ᱪᱮᱱᱮᱞ ᱨᱮ, ᱮᱴᱟᱜ ᱮᱴᱟᱜ ᱠᱚᱢᱤউᱱᱤᱴᱤ ᱨᱮᱱ, ᱮᱴᱟᱜ ᱮᱴᱟᱜ ᱥᱟᱶᱛᱟ ᱨᱮᱱ ᱦᱚᱲ ᱵᱟᱠᱚ ᱨᱚᱲᱮᱫᱼᱟ? ᱦᱮᱸ? ᱨᱚᱲ᱾ ᱢᱩᱥᱞᱤᱢ ᱨᱮᱱ ᱨᱮᱥᱱᱟᱞᱤᱥᱴ ᱵᱟᱹᱱᱩᱜ ᱠᱚᱣᱟ? ᱦᱤᱱᱫᱩ ᱫᱷᱚᱨᱚᱢ ᱨᱮᱱ ᱨᱮᱥᱱᱟᱞᱤᱥᱴ ᱵᱟᱹᱱᱩᱜ ᱠᱚᱣᱟ? ᱢᱮᱱᱟᱜ ᱠᱚᱣᱟ᱾ ᱟᱥᱚᱞ ᱟᱵᱚ ᱨᱮᱦᱚᱸ ᱱᱩᱠᱩ ᱦᱚᱲ, ᱟᱹᱰᱤ ᱜᱟᱱ ᱦᱚᱲ ᱠᱚ ᱞᱟᱹᱭᱫᱟ, "ᱨᱚᱵᱤᱱ ᱦᱮᱢᱵᱨᱚᱢ ᱜᱮ ᱨᱚᱲ ᱮᱫᱟ, ᱟᱵᱚᱣᱟᱜ ᱜᱮ ᱧᱮᱞ ᱴᱷᱤᱠ ᱮᱫᱟ᱾" ᱚᱠᱚᱭ ᱫᱤᱠᱩ ᱠᱚ ᱟᱠᱚᱣᱟᱜ ᱵᱟᱠᱚ ᱨᱚᱲᱮᱫ? ᱚᱠᱚᱭ ᱞᱟᱹᱭᱫᱟ ᱫᱤᱠᱩ ᱟᱠᱚᱣᱟᱜ ᱵᱟᱠᱚ ᱨᱚᱲ ᱮᱫᱟ? ᱟᱥᱚᱞ ᱱᱩᱠᱩ ᱵᱟᱲᱟᱭ ᱜᱮ ᱵᱟᱠᱚ ᱵᱟᱲᱟᱭᱟ, ᱤᱧ ᱵᱟᱠᱚ ᱧᱮᱞ ᱟᱠᱟᱫᱼᱟ᱾ ᱡᱟᱠ ᱜᱮ, ᱚᱱᱟ ᱠᱟᱛᱷᱟ ᱫᱚ᱾ ᱦᱮᱸ, ᱤᱧ ᱡᱟᱦᱟᱸ ᱠᱟᱛᱷᱟᱧ ᱞᱟᱹᱭᱮᱫᱼᱟ, ᱤᱧ ᱫᱚ ᱯᱟᱨᱥᱚᱱᱟᱞ ᱢᱟ ᱚᱠᱚᱭ ᱦᱚᱸ ᱵᱟᱹᱧ ᱢᱟᱱᱟᱭᱮᱫ ᱠᱚᱣᱟ᱾ ᱟᱠᱚ ᱡᱮᱢᱚᱱ ᱯᱟᱨᱥᱚᱱᱟᱞᱤ ᱠᱚ ᱠᱟᱹᱢᱤ ᱠᱟᱱᱟ, ᱯᱟᱨᱥᱚᱱᱟᱞᱤ ᱠᱚ ᱞᱟᱹᱭᱮᱫᱼᱟ, ᱦᱮᱸ ᱥᱮ, ᱵᱚᱸᱜᱟ ᱢᱮᱱᱟᱜ ᱠᱚᱣᱟ, ᱤᱧ ᱚᱱᱠᱟ ᱜᱮ ᱯᱟᱨᱥᱚᱱᱟᱞᱤᱧ ᱞᱟᱹᱭᱮᱫᱼᱟ, ᱵᱚᱸᱜᱟ ᱵᱟᱹᱱᱩᱜ ᱠᱚᱣᱟ᱾ ᱟᱨ ᱡᱩᱫᱤ ᱟᱯᱮ ᱟᱥᱛᱷᱟ ᱨᱮ ᱪᱚᱴ ᱯᱚᱦᱚᱸᱪᱟᱜ ᱠᱟᱱᱟ ᱵᱟᱹᱵᱩ, ᱛᱟᱦᱚᱞᱮ ᱤᱧ ᱦᱚᱸ ᱚᱱᱟ ᱵᱳᱭᱜᱟᱱᱤᱠ ᱪᱤᱱᱛᱟᱹ ᱫᱷᱟᱨᱟ ᱨᱮ ᱪᱚᱴ ᱯᱚᱦᱚᱸᱪᱟᱜ ᱠᱟᱱᱟ᱾ ᱟᱢᱟᱜ ᱡᱩᱫᱤ ᱵᱤᱱᱟᱹ ᱯᱨᱚᱢᱟᱱ ᱥᱚᱵᱩᱛ ᱨᱮᱱᱟᱜ ᱠᱟᱛᱷᱟ ᱨᱮ ᱡᱩᱫᱤ ᱪᱚᱴ ᱯᱚᱦᱚᱸᱪᱟᱣ ᱟᱢᱟ, ᱟᱨ ᱤᱧᱟᱹᱜ ᱡᱟᱦᱟᱸ ᱯᱨᱚᱢᱟᱱ ᱯᱨᱩᱯᱷ ᱩᱫᱩᱜᱚᱜ ᱠᱟᱱᱟ, ᱚᱱᱠᱟᱱᱟᱜ ᱨᱮ ᱪᱚᱴᱮᱢ ᱯᱚᱦᱚᱸᱪᱟᱣᱮᱫ ᱫᱚ᱾ ᱦᱮᱸ? ᱠᱮᱥ ᱢᱮ᱾ ᱠᱮᱥ ᱢᱮ᱾ ᱛᱚ ᱢᱟᱱᱮ ᱟᱵᱮᱱᱟᱜ ᱢᱟᱱᱮ ᱪᱟᱢᱯᱟ ᱴᱩᱰᱩ ᱛᱟᱵᱮᱱᱟᱜ ᱟᱵᱮᱱᱟᱜ ᱦᱚᱸ ᱢᱟᱱᱮ ᱱᱚᱝᱠᱟ ᱠᱷᱟᱹᱯᱟᱹᱨᱤ ᱛᱟᱯᱟᱢ ᱞᱮᱠᱟ ᱵᱮᱱ ᱜᱟᱯᱟᱞᱢᱟᱨᱟᱣ ᱠᱟᱫᱟ, ᱱᱚᱝᱠᱟ ᱦᱚᱸᱧ ᱟᱸᱡᱚᱢ ᱟᱠᱟᱫ ᱛᱟᱦᱮᱸᱫ᱾ ᱢᱟᱱᱮ ᱱᱚᱣᱟ ᱦᱮᱸ, ᱦᱮᱸ᱾ ᱠᱷᱟᱹᱯᱟᱹᱨᱤ ᱛᱟᱯᱟᱢ ᱞᱮᱠᱟ, ᱢᱟᱱᱮ ᱠᱷᱟᱹᱯᱟᱹᱨᱤ ᱛᱟᱯᱟᱢ ᱞᱮᱠᱟᱱ ᱛᱚᱨᱠᱚ ᱵᱤᱛᱚᱨᱠᱚ ᱵᱮᱱ ᱪᱟᱹᱞᱩ ᱞᱮᱫ ᱛᱟᱦᱮᱸᱫ, ᱦᱮᱸ ᱥᱮ ᱵᱟᱝ? ᱦᱮᱸ, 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 ᱱᱚᱝᱠᱟ ᱢᱟᱱᱮ, ᱚᱱᱟ ᱢᱟᱱᱮ ᱪᱮᱫ ᱥᱚᱢᱟᱫᱷᱟᱱ ᱦᱩᱭ ᱞᱮᱱᱟ ᱩᱱ ᱥᱚᱢᱚᱭ? ᱵᱟᱝ, ᱵᱟᱝ, ᱪᱮᱫ ᱚᱱᱟ ᱨᱮᱱᱟᱜ ᱥᱚᱢᱟᱫᱷᱟᱱ ᱫᱚ ᱦᱩᱭᱩᱜᱼᱟ ᱚᱠᱟ ᱞᱮᱠᱟᱨᱮ? ᱚᱱᱟ ᱨᱮᱱᱟᱜ ᱥᱚᱢᱟᱫᱷᱟᱱ ᱫᱚ ᱦᱩᱭᱩᱜᱼᱟ ᱚᱠᱟᱨᱮ? ᱩᱱᱤ ᱡᱟᱦᱟᱸ ᱠᱚ ᱠᱟᱛᱷᱟᱭ ᱞᱟᱹᱭ ᱟᱠᱟᱫ, ᱚᱱᱟᱜᱮ ᱩᱱᱤ ᱫᱚ ᱨᱚᱲ ᱦᱩᱭ ᱞᱮᱱᱟ, ᱦᱮᱸ ᱥᱮ? ᱥᱚᱢᱟᱫᱷᱟᱱ ᱦᱩᱭᱩᱜ ᱰᱟᱦᱟᱨ ᱫᱚ ᱵᱟᱹᱱᱩᱜᱼᱟ ᱛᱚ᱾ ᱟᱭᱟᱜ ᱫᱚ ᱮᱴᱤᱴᱤᱭᱩᱰ ᱜᱮᱛᱚ ᱱᱤᱛᱚᱜ ᱵᱟᱝ ᱪᱟᱵᱟᱣ ᱠᱟᱱᱟ ᱥᱮ᱾ ᱟᱨ ᱚᱠᱚᱱᱟᱜ ᱮᱴᱤᱴᱤᱭᱩᱰ ᱫᱚ ᱵᱟᱝ ᱪᱟᱵᱟᱜᱼᱟ᱾ ᱛᱮᱦᱮᱧ ᱞᱟᱹᱭ ᱢᱮ ᱛᱚ, ᱨᱚᱵᱤᱱ ᱦᱮᱢᱵᱨᱚᱢᱮ ᱞᱟᱹᱭᱮᱫ ᱛᱮ, ᱫᱤᱱᱮᱥ ᱢᱩᱨᱢᱩ ᱞᱮᱠᱟ ᱯᱟᱸᱡᱟ ᱯᱟᱸᱡᱟ ᱛᱤᱧ ᱜᱚᱡᱮᱭᱟ᱾ ᱤᱧ ᱞᱟᱹᱭᱟᱢ ᱠᱟᱱᱟ, ᱜᱟᱯᱟ ᱫᱤᱱ ᱚᱠᱚᱭ ᱪᱚ ᱦᱟᱸᱜ ᱠᱚᱨᱮᱱ ᱜᱮ ᱜᱚᱡᱮᱭᱟ᱾ ᱚᱱᱠᱟᱱ ᱠᱚᱫᱚ ᱢᱮᱱᱴᱟᱞ ᱰᱤᱥᱚᱨᱰᱟᱨ ᱦᱚᱲ, ᱱᱩᱭ ᱫᱚ ᱟᱭᱟᱜ ᱫᱳᱥ ᱫᱚ ᱵᱟᱹᱱᱩᱜ ᱟᱱᱟ, ᱵᱮᱪᱟᱨᱟ ᱩᱱᱤᱭᱟᱜ ᱟᱡᱟᱨ ᱠᱟᱱᱟ, ᱦᱮᱸ ᱥᱮ? ᱛᱮᱦᱮᱧ ᱡᱟᱦᱟᱸ ᱛᱤᱱᱟᱹᱜ ᱦᱚᱲ ᱜᱚᱡ ᱦᱚᱲ ᱢᱮᱱᱟᱜ ᱟᱠᱟᱫ ᱠᱚᱣᱟ, ᱦᱮᱸ ᱥᱮ? ᱱᱩᱠᱩ ᱫᱚ ᱪᱤᱞᱤ ᱠᱚ ᱢᱮᱛᱟ ᱠᱚᱣᱟ? ᱞᱟᱹᱭ ᱢᱮᱥᱮ, ᱠᱨᱤᱢᱤᱱᱟᱞ, ᱦᱮᱸ ᱥᱮ? ᱟᱨ ᱠᱨᱤᱢᱤᱱᱟᱞ ᱮᱠᱴᱤᱵᱷᱤᱴᱤ, ᱠᱳᱱᱳ ᱵᱚᱭᱦᱟ ᱟᱸᱡᱚᱢᱚᱜ ᱠᱟᱱᱟ ᱤᱧᱟᱹᱜ ᱨᱚᱲ? ᱦᱮᱸ, ᱟᱸᱡᱚᱢᱚᱜ ᱠᱟᱱᱟ᱾ ᱦᱳᱭ, ᱦᱳᱭ, ᱟᱢ ᱯᱟᱦᱴᱟ ᱥᱮᱫ ᱠᱷᱚᱱ ᱠᱟᱹᱴᱤᱡ, ᱦᱳᱭ᱾ ᱠᱨᱤᱢᱤᱱᱟᱞ ᱮᱠᱴᱤᱵᱷᱤᱴᱤ ᱦᱚᱲ ᱫᱚ, ᱦᱮᱸ ᱥᱮ, ᱱᱩᱠᱩ ᱫᱚ ᱚᱯᱚᱨᱟᱫᱷᱤᱠ ᱫᱟᱨᱡᱟ ᱨᱮᱠᱚ ᱫᱚᱦᱚ ᱠᱚᱣᱟ, ᱢᱟᱱᱮ ᱥᱤᱢᱟᱹ ᱨᱮᱠᱚ ᱫᱚᱦᱚ ᱠᱚᱣᱟ, ᱦᱮᱸ ᱥᱮ? ᱛᱤᱦᱤᱧ ᱱᱩᱭᱮ ᱨᱚᱲ ᱮᱫᱟ, ᱜᱟᱯᱟ ᱫᱤᱱ ᱥᱟᱹᱨᱤ ᱥᱟᱹᱨᱤ ᱡᱟᱦᱟᱸᱭ ᱵᱟᱝ ᱡᱟᱦᱟᱸᱭ ᱜᱚᱡᱮ, ᱨᱚᱵᱤᱱ ᱦᱮᱢᱵᱨᱚᱢ ᱵᱟᱭ ᱜᱚᱡᱮ, ᱮᱴᱟᱜ ᱦᱚᱲᱮ ᱜᱚᱡᱮ, ᱪᱮᱫᱟᱜ ᱥᱮ ᱩᱱᱤᱭᱟᱜ ᱢᱮᱱᱴᱟᱞᱤᱴᱤ ᱜᱮ ᱚᱱᱠᱟᱱᱟᱜ ᱠᱟᱱᱟ᱾ ᱟᱪᱪᱷᱟ, ᱟᱢ ᱞᱟᱹᱭ ᱢᱮ, ᱛᱟᱦᱞᱮ ᱱᱩᱠᱩ ᱦᱚᱲ ᱫᱚ ᱥᱟᱶᱛᱟ ᱨᱮ ᱛᱟᱦᱮᱸ ᱪᱟᱹᱭ ᱥᱮ ᱚᱠᱟᱨᱮ ᱛᱟᱦᱮᱸ ᱞᱟᱹᱠᱛᱤ? ᱥᱮ ᱟᱭᱟᱜ ᱡᱟᱦᱟᱸ ᱟᱡᱟᱨ ᱠᱟᱱᱟ ᱚᱱᱟ ᱴᱨᱤᱴᱢᱮᱱᱴ ᱫᱚᱨᱠᱟᱨ? ᱚᱠᱚᱭᱟᱜ? ᱨᱚᱵᱤᱱ, ᱤᱧ ᱢᱮᱱᱫᱟ, ᱡᱟᱦᱟᱸᱭ ᱴᱷᱮᱱ ᱫᱟᱲᱮ ᱛᱟᱦᱮᱱᱟ ᱥᱮ ᱩᱱᱤ ᱫᱚ ᱜᱚᱡ ᱜᱚᱯᱚᱲ ᱨᱮᱱᱟᱜ ᱫᱚ ᱵᱟᱭ ᱠᱟᱛᱷᱟᱭᱟ᱾ ᱥᱤᱫᱷᱟᱹᱧ ᱢᱮᱱᱫᱟ, ᱡᱩᱠᱛᱤ ᱨᱮᱱᱟᱜ ᱠᱟᱛᱷᱟ᱾ ᱟᱞᱮ ᱠᱤ ᱚᱠᱚᱭ ᱦᱚᱸ ᱞᱮ ᱫᱷᱚᱢᱠᱤᱭᱮᱫ ᱠᱚᱣᱟ, ᱜᱚᱡ ᱢᱮᱭᱟᱞᱮ ᱪᱤᱠᱟ ᱢᱮᱭᱟᱞᱮ? ᱵᱟᱝ, ᱟᱞᱮᱭᱟᱜ ᱫᱚ ᱱᱚᱣᱟ ᱢᱮᱱᱟᱜ ᱟᱠᱟᱫᱼᱟ, ᱟᱞᱮ ᱫᱚ ᱫᱷᱚᱢᱠᱤ ᱫᱚ ᱵᱟᱝ ᱠᱟᱱᱟ, ᱟᱞᱮᱭᱟᱜ ᱫᱚ ᱪᱩᱱᱚᱛᱤ ᱠᱟᱱᱟ, ᱳᱯᱮᱱ ᱪᱮᱞᱮᱧᱡᱽ ᱠᱟᱱᱟ᱾ ᱦᱤᱢᱢᱚᱛ ᱢᱮᱱᱟᱜᱼᱟ ᱛᱚ ᱵᱚᱸᱜᱟ ᱫᱟᱲᱮ ᱥᱮ ᱠᱩᱪ ᱵᱷᱤ ᱠᱟᱨ ᱫᱚ, ᱨᱚᱵᱤᱱ ᱦᱮᱢᱵᱨᱚᱢ᱾ ᱠᱚᱲᱟ ᱫᱚ, ᱦᱮᱸ, ᱜᱟᱲᱚ, ᱦᱮᱸ, ᱠᱷᱟᱛᱟᱢ ᱠᱟᱨᱚ, ᱠᱩᱪ ᱵᱷᱤ ᱠᱟᱨᱚ, ᱵᱟᱴ ᱠᱟᱨᱚ᱾ ᱟᱜᱟᱨ ᱱᱟᱦᱤ ᱠᱟᱨᱟ, ᱱᱟᱦᱤ ᱠᱩᱪ ᱠᱟᱨ ᱯᱟ ᱨᱟᱦᱟ ᱦᱮ, ᱛᱚ ᱢᱟᱱ ᱞᱮᱝᱜᱮ ᱛᱩᱢ ᱯᱟᱠᱷᱟᱱᱰ ᱦᱳ᱾ ᱴᱷᱤᱠ ᱦᱮ ᱱᱟ, ᱯᱟᱠᱷᱟᱱᱰ ᱦᱳ᱾ और ये तुम्हारा धंधा है। अपने देवताओं के नाम पे, धर्म के नाम पे, है ना, आस्था के नाम पे तुम अपना धंधा चला रही हो। ᱥᱤᱫᱷᱟᱹ ᱜᱮ ᱜᱟᱞᱢᱟᱨᱟᱣ᱾ ᱪᱮᱫᱟᱜ ᱥᱮ ᱱᱩᱭ ᱫᱚ ᱢᱟ ᱦᱩᱰᱤᱧ ᱦᱩᱰᱤᱧ ᱜᱮᱭᱟ, ᱱᱩᱭ ᱠᱷᱚᱱ ᱢᱟ ᱰᱷᱮᱨ ᱦᱚᱲ ᱠᱚ ᱵᱟᱲᱟᱭ ᱠᱟᱱ ᱛᱟᱦᱮᱱᱟ ᱱᱟᱜᱤ ᱥᱚᱨᱮᱱ᱾ ᱡᱟᱵ ᱩᱱᱤ ᱡᱩᱫᱤ ᱵᱤᱪᱟᱹᱨ ᱫᱟᱲᱮᱭᱟᱜᱼᱟᱭ, ᱱᱩᱭ ᱫᱚ ᱪᱤᱞᱤ ᱦᱚᱸ ᱵᱟᱝ ᱠᱟᱱᱟᱧ ᱞᱟᱹᱭᱟᱢ ᱠᱟᱱᱟ, ᱠᱩᱱᱩ ᱵᱟᱹᱵᱩ᱾ ᱟᱞᱮ ᱵᱟᱞᱮ ᱪᱤᱠᱟᱹᱭᱟ᱾ ᱢᱚᱫᱚᱱ ᱦᱮᱢᱵᱨᱚᱢ ᱤᱫᱤ ᱠᱟᱛᱮ ᱟᱞᱮ ᱥᱟᱯᱷᱤᱥᱤᱭᱮᱱᱴ ᱟᱞᱮ ᱴᱷᱮᱱ ᱢᱮᱱᱟᱜᱼᱟ, ᱵᱟᱨ ᱵᱟᱨᱤᱧ ᱞᱟᱹᱭᱮᱫᱼᱟ, ᱮᱵᱷᱤᱰᱮᱱᱥ ᱢᱮᱱᱟᱜᱼᱟ, ᱡᱟᱦᱟᱸ ᱛᱟᱦᱟᱸ ᱛᱤᱱ ᱨᱮ ᱨᱮᱠᱚᱨᱰ ᱢᱮᱱᱟᱜᱼᱟ᱾ ᱱᱩᱭ ᱢᱟ ᱟᱭᱟᱜ ᱡᱟᱦᱟᱸ ᱮᱠᱴᱤᱵᱷᱤᱴᱤ ᱠᱟᱱᱟ, ᱱᱚᱣᱟ ᱮᱠᱴᱤᱵᱷᱤᱴᱤ ᱠᱷᱟᱹᱛᱤᱨ ᱛᱮᱦᱚᱸ ᱟᱞᱮ ᱞᱮ ᱠᱷᱚᱲ ᱫᱟᱲᱮᱭᱟᱭᱟ᱾ ᱵᱟᱴ ᱟᱞᱮ ᱱᱤᱛ ᱦᱚᱸ ᱵᱟᱞᱮ ᱪᱤᱠᱟᱹᱭᱟ, ᱪᱮᱫᱟᱜ ᱥᱮ ᱱᱤᱛ ᱦᱚᱸᱧ ᱞᱟᱹᱭᱟ ᱵᱟᱨ ᱵᱟᱨ ᱡᱮ ᱟᱞᱮ ᱥᱟᱶᱛᱟ ᱦᱚᱲ ᱞᱮ ᱢᱮᱛᱟᱜ ᱠᱟᱱᱟ, ᱡᱮ ᱚᱸᱰᱮ ᱨᱮ ᱡᱟᱦᱟᱸᱭ ᱦᱚᱲ ᱢᱮᱱᱟᱜ ᱠᱚᱣᱟ, ᱚᱸᱰᱮ ᱡᱟᱦᱟᱸᱭ ᱢᱟᱹᱡᱷᱤ ᱦᱟᱲᱟᱢ ᱢᱮᱱᱟᱭᱟ, ᱱᱩᱠᱩᱣᱟᱜ ᱪᱮᱫ ᱠᱚᱨᱚᱱᱤᱭᱚ ᱠᱟᱱᱟ? ᱱᱤᱱᱟᱹᱜ ᱵᱷᱤᱰᱤᱭᱳ ᱛᱟᱞᱟᱨᱮ ᱡᱚᱠᱷᱚᱱ ᱦᱤᱡᱩᱜ ᱠᱟᱱᱟ ᱜᱟᱞᱢᱟᱨᱟᱣ, ᱦᱮᱸ ᱥᱮ, ᱪᱮᱞᱮᱧᱡᱽ ᱮᱜᱼᱟᱭ, ᱢᱟᱹᱡᱷᱤ ᱢᱟᱰᱣᱟ ᱪᱮᱞᱮᱧᱡᱽ ᱠᱟᱜ ᱠᱚᱣᱟᱭ ᱥᱮ, ᱫᱤᱠᱩ ᱵᱚᱸᱜᱟ ᱤᱫᱤ ᱠᱟᱛᱮ ᱪᱮᱞᱮᱧᱡᱽ ᱠᱟᱜ ᱠᱚᱣᱟᱭ ᱥᱮ, ᱛᱷᱤᱨ ᱛᱷᱟᱨ ᱢᱮᱱᱟᱜ ᱠᱚᱣᱟ᱾ ᱥᱟᱶᱛᱟ ᱦᱚᱸᱛᱚ ᱪᱮᱞᱮᱧᱡᱽ ᱟᱭ ᱠᱟᱱᱟᱭ᱾ ᱛᱟᱨ ᱢᱟᱱᱮ ᱪᱮᱫ, ᱥᱟᱶᱛᱟ ᱨᱮᱱ ᱦᱚᱲ ᱩᱱᱤᱭᱟᱜ ᱡᱟᱦᱟᱸ ᱵᱚᱸᱜᱟ ᱵᱩᱨᱩ ᱠᱟᱱᱟ, ᱱᱩᱠᱩ ᱪᱮᱫ ᱠᱚ ᱢᱮᱱᱟ, ᱢᱚᱱᱚᱥᱟ, ᱥᱤᱵ, ᱠᱟᱞᱱᱟᱜᱤᱨᱤ, ᱱᱩᱠᱩ ᱟᱵᱚᱨᱮᱱ ᱠᱟᱱᱟ ᱠᱚ ᱛᱚ, ᱥᱟᱶᱛᱟ ᱨᱮᱱ ᱠᱟᱱᱟ ᱠᱚ ᱛᱚ, ᱥᱚᱢᱟᱡᱽ ᱨᱮᱱ ᱠᱟᱱᱟ ᱠᱚ ᱛᱚ᱾ ᱡᱩᱫᱤ ᱵᱟᱝ ᱠᱟᱱᱟ ᱠᱚ, ᱛᱟᱦᱚᱞᱮ ᱪᱮᱫᱟᱜ ᱠᱚ ᱥᱟᱦᱟᱣᱮᱫᱼᱟ? ᱟᱨ ᱡᱩᱫᱤ ᱠᱟᱱᱟ ᱠᱚ, ᱛᱟᱦᱚᱞᱮ ᱮᱠᱥᱮᱯᱴ ᱮᱫᱼᱟ ᱠᱚ᱾ ᱢᱟᱱᱮ ᱨᱚᱲᱟᱜ ᱢᱟ, ᱟᱢ ᱡᱩᱫᱤ ᱡᱟᱦᱟᱸᱴᱟᱜ ᱤᱫᱤ ᱠᱟᱛᱮᱢ ᱵᱟᱢ ᱨᱚᱲᱟ, ᱛᱟᱨ ᱢᱟᱱᱮ ᱥᱚᱢᱚᱨᱛᱷᱚᱱ ᱫᱟᱢ᱾ ᱥᱤᱫᱷᱟᱹ ᱜᱮᱭᱟ ᱜᱟᱞᱢᱟᱨᱟᱣ, ᱵᱟᱨ ᱵᱟᱨᱤᱧ ᱞᱟᱹᱭᱮᱫᱼᱟ᱾ ᱟᱨ ᱱᱩᱠᱩ ᱢᱮᱱᱫᱟ ᱡᱮ ᱟᱵᱚᱨᱮᱱ ᱢᱚᱛᱚᱡ ᱫᱚ ᱵᱟᱝ, ᱫᱷᱟᱹᱨᱛᱤ ᱨᱮᱱ ᱡᱟᱦᱟᱸ ᱛᱤᱱᱟᱹᱜ ᱵᱚᱸᱜᱟ ᱢᱮᱱᱟᱜ ᱠᱚᱣᱟ ᱵᱟᱝ, ᱡᱚᱛᱚᱧ ᱞᱟᱹᱭᱟᱢ ᱠᱟᱱᱟ᱾ ᱚᱱᱟ ᱯᱚᱪᱨᱟ ᱦᱚᱲ ᱠᱚ ᱢᱟᱱᱟᱣ ᱠᱚᱣᱟ ᱵᱚᱸᱜᱟ ᱵᱩᱨᱩ ᱫᱚ᱾ ᱥᱤᱫᱷᱟᱹ ᱠᱟᱛᱷᱟ ᱠᱟᱱᱟ᱾ ᱯᱚᱪᱨᱟ ᱦᱚᱲᱟᱜ ᱠᱟᱹᱢᱤ ᱠᱟᱱᱟ ᱡᱮ ᱵᱚᱸᱜᱟ ᱵᱩᱨᱩ ᱢᱟᱱᱟᱣ ᱵᱟᱛᱟᱣᱮᱭᱟᱭ, ᱫᱮᱵᱟ ᱥᱮᱵᱟᱭᱮᱭᱟᱭ᱾ ᱩᱱᱤ ᱫᱮᱵᱟ ᱥᱮᱵᱟᱭ ᱠᱷᱟᱡ ᱵᱟᱝᱢᱟ ᱠᱟᱛᱷᱟ ᱟᱡ ᱵᱮᱥᱮ ᱫᱚᱦᱚᱭᱮᱭᱟ᱾ ᱩᱱᱤ ᱫᱮᱵᱟ ᱥᱮᱵᱟᱭ ᱠᱷᱟᱡ ᱵᱟᱝᱢᱟ ᱠᱟᱛᱷᱟ ᱡᱟᱦᱟᱱᱟᱜ ᱮᱢᱟᱭᱟᱭ᱾ ᱩᱱᱤ ᱡᱩᱫᱤ ᱵᱟᱭ ᱫᱮᱵᱟ ᱥᱮᱵᱟᱭᱟ, ᱯᱟᱥᱮ ᱟᱭᱟᱜ ᱡᱟᱦᱟᱱᱟᱜ ᱠᱷᱚᱛᱤ ᱦᱩᱭᱩᱜ ᱛᱟᱭᱟ᱾ ᱯᱚᱪᱨᱟ ᱦᱚᱲᱟᱜ ᱯᱚᱨᱤᱪᱚᱭ ᱠᱟᱱᱟ ᱠᱩᱱᱩ ᱵᱟᱹᱵᱩ ᱱᱚᱣᱟ ᱠᱚᱫᱚ᱾ ᱳᱯᱮᱱᱞᱤᱧ ᱞᱟᱹᱭᱮᱜᱼᱟ᱾ ᱟᱨ ᱱᱚᱣᱟ ᱫᱚ ᱠᱷᱟᱹᱞᱤ ᱟᱵᱚ ᱥᱩᱢᱩᱝ ᱫᱚ ᱵᱟᱝ, ᱯᱩᱨᱟᱹ ᱣᱟᱨᱞᱰ ᱨᱮ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱥᱚᱵ ᱯᱟᱠᱷᱟᱱᱰᱤ ᱠᱷᱚᱱ ᱜᱮ ᱵᱮᱱᱟᱣ ᱟᱠᱟᱱᱟ ᱟᱨ ᱠᱟᱞᱯᱚᱱᱤᱠ ᱠᱟᱹᱦᱱᱤ ᱠᱷᱚᱱ ᱜᱮ ᱵᱮᱱᱟᱣ ᱟᱠᱟᱱᱟ᱾ ᱱᱚᱣᱟ ᱪᱮᱫ ᱦᱚᱸ ᱥᱟᱪᱟᱭ ᱵᱟᱹᱱᱩᱜᱼᱟ᱾ ᱚᱠᱚᱭ ᱡᱟᱦᱟᱸᱭ ᱦᱤᱢᱢᱚᱛ ᱢᱮᱱᱟᱜ ᱟᱠᱟᱫ ᱚᱱᱠᱟᱱ ᱠᱚ ᱫᱷᱚᱨᱚᱢ ᱜᱩᱨᱩ ᱠᱚ, ᱱᱩᱠᱩ ᱯᱟᱠᱷᱟᱱᱰᱤ, ᱚᱡᱷᱟ, ᱥᱚᱠᱟ, ᱡᱟᱝ ᱜᱩᱨᱩ, ᱛᱟᱱᱛᱨᱤᱠ ᱠᱚ, ᱦᱮᱸᱥᱮ? ᱥᱮ ᱱᱩᱠᱩ ᱢᱟᱛᱟᱡᱤ, ᱯᱤᱛᱟᱡᱤ, ᱠᱷᱮᱯᱟᱡᱤ, ᱫᱷᱟᱱᱫᱟᱵᱟᱡᱤ, ᱯᱟᱠᱷᱟᱱᱰᱵᱟᱡᱤ, ᱱᱩᱠᱩ ᱦᱚᱲ ᱡᱟᱦᱟᱸᱭ ᱢᱮᱱᱟᱜ ᱟᱠᱟᱫ ᱠᱚᱣᱟ, ᱡᱟᱦᱟᱸ ᱫᱷᱚᱨᱚᱢ ᱨᱮᱱ ᱜᱮ, ᱪᱟᱦᱮ ᱤᱥᱟᱹᱭ ᱦᱩᱭᱩᱜ, ᱪᱟᱦᱮ ᱠᱷᱨᱤᱥᱴᱟᱱ ᱦᱩᱭᱩᱜ, ᱪᱟᱦᱮ ᱦᱤᱱᱫᱩ ᱦᱩᱭᱩᱜ, ᱪᱟᱦᱮ ᱢᱩᱥᱞᱤᱢ ᱦᱩᱭᱩᱜ, ᱦᱮᱸ ᱥᱮ, ᱡᱟᱦᱟᱸ ᱫᱷᱚᱨᱚᱢ, ᱦᱤᱡᱩᱜ ᱢᱮ ᱰᱤᱵᱮᱴ ᱨᱮ᱾ आओ, चुनौती देते हैं यार। ओपन खुला चुनौती दिया हुआ है, आ जाओ ना, क्यों नहीं आते हैं? ᱪᱮᱫ ᱨᱮᱱᱟᱜ ᱵᱚᱛᱚᱨ ᱛᱟᱢ? ᱯᱷᱮᱥ ᱴᱩ ᱯᱷᱮᱥ ᱫᱩᱲᱩᱵ ᱢᱮ, ᱵᱟᱝᱠᱷᱟᱱ ᱚᱱᱞᱟᱭᱤᱱ ᱨᱮ ᱦᱤᱡᱩᱜ ᱢᱮ᱾ ᱟᱨ ᱯᱷᱤᱨ ᱟᱢᱟᱜ ᱠᱟᱛᱷᱟ ᱫᱚᱦᱚᱭ ᱢᱮ᱾ ᱯᱚᱭᱮᱱᱴ ᱴᱩ ᱯᱚᱭᱮᱱᱴ, कोई कूदना नहीं है भाई, फेंकम फेंक नहीं बोलना है। ᱯᱷᱮᱸᱠᱟᱢ ᱯᱷᱮᱸᱠ ᱜᱟᱞᱢᱟᱨᱟᱣ ᱫᱚ ᱵᱟᱭ ᱪᱟᱹᱞᱩᱜᱼᱟ, है ना? और गपुड़ना बात को हम गपुड़ेंगे और फिर भागेंगे, टॉपिक से भागेंगे, नहीं चलेगा भाई। रैशनल लोगों के साथ डिबेट करने के लिए एक ही रूल्स है, टॉपिक से भागना मत। अगर भागेगा तो लताड़ेंगे तुमको, एक्सपोज करके रख देंगे। दम है तो आओ, एनी टाइम तैयार है रवि हेम्ब्रम ओपन डिबेट के लिए। One by one, face to face, one by one, online. आ जाओ कभी। और थोड़ा पढ़ के आना, है ना, अपना धर्म के बारे में। ᱟᱹᱰᱤ ᱜᱟᱱ ᱦᱚᱲ ᱠᱚ ᱢᱮᱱᱮᱫ ᱛᱟᱦᱮᱸ ᱵᱟᱝ, ᱥᱚᱝᱵᱤᱫᱷᱟᱱ, ᱦᱮᱸ, ᱫᱷᱚᱨᱚᱢ, ᱟᱯᱱᱟᱨ ᱵᱚᱸᱜᱟ ᱵᱩᱨᱩ, सब जानकारी लेके आना भाई, ठीक है ना? नहीं तो फिर एक्सपोज हो जाओगे ऑनलाइन में, क्योंकि वहाँ कटिंग नहीं चलता, वहाँ एडिट नहीं होता है ऑनलाइन में। ᱮᱰᱤᱴᱚᱜ ᱜᱮᱭᱟ ᱥᱮ ᱚᱴᱳᱢᱮᱴᱤᱠᱞᱤ, ᱵᱟᱝ ᱥᱮ? ᱵᱟᱝ᱾ ᱪᱮᱫᱟᱜ ᱥᱮ ᱚᱸᱰᱮ ᱡᱟᱭᱜᱟ ᱵᱟᱹᱱᱩᱜᱼᱟ ᱮᱰᱤᱴ ᱨᱮᱱᱟᱜ ᱞᱟᱭᱤᱵᱷ ᱵᱷᱤᱰᱤᱭᱳ ᱨᱮᱫᱚ, ᱦᱮᱸ ᱥᱮ? ᱛᱚ ᱱᱤᱛᱚᱜ ᱱᱚᱣᱟ ᱢᱟᱱᱮ ᱟᱹᱞᱤᱧ ᱫᱚ ᱱᱤᱭᱟᱹ ᱜᱮᱞᱤᱧ ᱢᱮᱱᱟ ᱡᱮ ᱠᱷᱟᱹᱯᱟᱹᱨᱤ ᱛᱟᱯᱟᱢ ᱫᱚ ᱵᱟᱝ, ᱡᱟᱛᱮ ᱥᱚᱢᱟᱫᱷᱟᱱ ᱵᱷᱟᱞᱮ ᱵᱷᱟᱵᱛᱮ ᱥᱚᱢᱟᱫᱷᱟᱱ ᱦᱩᱭᱩᱜ ᱢᱟ, ᱚᱱᱟ ᱜᱮᱵᱚᱱ ᱪᱟᱹᱭᱚᱜᱼᱟ᱾ ᱠᱷᱟᱹᱯᱟᱹᱨᱤ ᱛᱟᱯᱟᱢ ᱠᱟᱛᱮ ᱫᱚ ᱥᱚᱢᱟᱫᱷᱟᱱ ᱫᱚ ᱵᱟᱝ ᱦᱩᱭᱩᱜᱼᱟ ᱛᱚ᱾ ᱡᱩᱠᱛᱤ ᱩᱫᱩᱜ ᱢᱮ, ᱟᱢ ᱦᱚᱸ ᱡᱩᱠᱛᱤ ᱩᱫᱩᱜ ᱢᱮ, ᱤᱧ ᱦᱚᱸ ᱡᱩᱠᱛᱤᱧ ᱩᱫᱩᱜᱟ, ᱚᱱᱠᱟ ᱠᱟᱛᱮ ᱵᱟᱱᱟ ᱦᱚᱲᱟᱜ ᱵᱤᱪᱟᱹᱨ ᱠᱟᱛᱮ ᱜᱚᱴᱟ ᱥᱚᱴᱷᱤᱠᱟᱜ ᱫᱚ ᱚᱠᱟ ᱠᱟᱱᱟ᱾ ᱠᱩᱪ ᱫᱤᱱ ᱵᱟᱫ ᱟᱞᱮ ᱢᱤᱫᱴᱮᱱ, ᱟᱞᱮ ᱤᱫᱤ ᱠᱟᱛᱮ ᱢᱤᱫ ᱦᱚᱲᱮ ᱞᱟᱹᱭᱮᱫ ᱛᱟᱦᱮᱱᱟ, ᱦᱮᱸ ᱥᱮ? ᱢᱮᱱᱥᱚᱱ ᱵᱟᱹᱧ ᱢᱮᱱᱥᱚᱱᱟ ᱧᱩᱛᱩᱢ, ᱵᱩᱡᱷᱟᱹᱣ, ᱟᱯᱮ ᱨᱤᱯᱳᱨᱴᱟᱨ ᱠᱚ ᱡᱚᱛᱚ ᱟᱯᱮ ᱴᱷᱮᱱ ᱠᱷᱚᱵᱚᱨ ᱛᱟᱦᱮᱱ ᱜᱮᱭᱟ, A to Z ᱛᱟᱦᱮᱱᱟ, ᱩᱴᱤ ᱩᱴᱤ ᱠᱷᱚᱵᱚᱨ ᱛᱟᱦᱮᱱᱟ ᱟᱯᱮ ᱴᱷᱮᱱ᱾ ᱢᱤᱫ ᱦᱚᱲᱮ ᱞᱟᱹᱭᱮᱫ ᱛᱟᱦᱮᱱᱟ, ᱨᱚᱵᱤᱱ ᱦᱮᱢᱵᱨᱚᱢ 7 ᱫᱤᱱ ᱛᱮ ᱟᱭᱟᱜ ᱤᱭᱟᱹ ᱟᱹᱜᱩᱭ ᱢᱮ, ᱳᱯᱤᱱᱤᱭᱚᱱ ᱟᱹᱜᱩᱭ ᱢᱮ, ᱦᱮᱸ ᱥᱮ? कोई भी गार्ड है भाई, मुझे क्या लेना देना गार्ड से। ᱟᱞᱮ ᱳᱯᱮᱱ ᱪᱮᱞᱮᱧᱡᱽ ᱞᱮ ᱮᱢᱟᱣᱟᱫᱮᱭᱟ, ᱠᱳᱭ ᱨᱤᱯᱞᱟᱭ ᱵᱟᱹᱱᱩᱜ, ᱠᱳᱭ ᱯᱷᱤᱰᱵᱮᱠ ᱵᱟᱹᱱᱩᱜᱼᱟ᱾ क्या मज़ाक चल रहा है? ᱥᱮ ᱵᱷᱤᱭᱩ ᱧᱟᱢ ᱞᱟᱹᱜᱤᱫ ᱱᱚᱣᱟ ᱠᱚ ᱡᱤᱱᱤᱥ ᱠᱚ ᱠᱚᱨᱟᱣᱮᱫᱼᱟ? ᱤᱧ ᱢᱟ ᱵᱩᱡᱽ ᱜᱮ ᱵᱟᱹᱧ ᱵᱩᱡᱽ ᱧᱟᱢᱮᱫᱼᱟ᱾ ᱚᱸᱰᱮ ᱟᱢᱮᱢ ᱞᱟᱹᱭᱮᱭᱟ, ᱨᱚᱵᱤᱱ ᱦᱮᱢᱵᱨᱚᱢ ᱠᱷᱚᱱᱮᱢ ᱢᱮᱛᱟᱭ ᱠᱟᱱᱟ ᱤᱱᱰᱟᱭᱨᱮᱠᱴᱞᱤ ᱵᱷᱟᱵᱮ, ᱦᱮᱸ, ᱤᱧ ᱟᱢ ᱤᱱᱰᱟᱭᱨᱮᱠᱴᱞᱤ ᱵᱷᱟᱵᱮ ᱤᱧ ᱢᱮᱛᱟᱭ, ᱤᱧ ᱢᱟ ᱰᱟᱭᱨᱮᱠᱴ ᱤᱧ ᱢᱮᱱ ᱠᱟᱜᱼᱟ, ᱤᱱᱰᱟᱭᱨᱮᱠᱴ ᱫᱚ ᱵᱟᱝ᱾ ᱦᱮᱸ, ᱟᱠᱚ ᱢᱟ ᱤᱱᱰᱟᱭᱨᱮᱠᱴ ᱵᱷᱟᱵᱮ ᱠᱚ ᱞᱟᱹᱭ ᱠᱟᱜᱼᱟ, ᱤᱧ ᱢᱟ ᱰᱟᱭᱨᱮᱠᱴ ᱵᱷᱟᱵᱮ ᱧᱩᱛᱩᱢ ᱧᱩᱢ ᱠᱟᱛᱮᱧ ᱞᱟᱹᱭ ᱠᱟᱜᱼᱟ᱾ ᱦᱤᱢᱢᱚᱛ ᱢᱮᱱᱟᱜ ᱛᱮ ᱦᱤᱡᱩᱜ ᱢᱮ ᱦᱳ᱾ ᱟᱫᱚ ᱢᱮᱱ ᱠᱟᱛᱷᱟ ᱡᱟᱦᱟᱸ ᱦᱩᱭᱩᱜ ᱠᱟᱱᱟ ᱜᱚᱢᱠᱮ, ᱟᱹᱞᱤᱧ ᱫᱚ ᱢᱟᱱᱮ ᱱᱤᱭᱟᱹ ᱞᱤᱧ ᱩᱭᱦᱟᱹᱨᱟ ᱡᱮ ᱢᱟᱱᱮ ᱵᱟᱨ ᱨᱚᱠᱚᱢ ᱦᱚᱲ ᱢᱮᱱᱟᱜ ᱵᱚᱱᱟ, ᱱᱟᱥᱛᱤᱠ ᱟᱥᱛᱤᱠ, ᱦᱮᱸ ᱥᱮ ᱵᱟᱝ? ᱛᱚ ᱚᱠᱚᱭ ᱠᱚᱫᱚ ᱫᱷᱟᱨᱢᱤᱠ ᱦᱚᱲ ᱠᱟᱱᱟ ᱠᱚ, ᱚᱠᱚᱭ ᱠᱚᱫᱚ ᱢᱟᱱᱮ ᱫᱷᱟᱨᱢᱤᱠ ᱦᱚᱲ ᱫᱚ ᱵᱟᱝ ᱠᱟᱱᱟ ᱠᱚ᱾ ᱛᱚ ᱚᱸᱰᱮ ᱫᱚ ᱵᱤᱛᱚᱨᱠᱚ ᱨᱮᱱᱟᱜ ᱥᱮ ᱛᱚᱨᱠᱚ ᱨᱮᱱᱟᱜ ᱫᱚ ᱠᱳᱱᱳ ᱠᱟᱛᱷᱟ ᱜᱮ ᱵᱟᱝ ᱨᱟᱠᱟᱵᱼᱟ, ᱦᱮᱸ ᱥᱮ ᱵᱟᱝ? ᱮᱠᱵᱟᱨᱮ, ᱮᱠᱵᱟᱨᱮ᱾ ᱟᱢ ᱫᱚ ᱵᱚᱸᱜᱟ ᱵᱩᱨᱩᱢ ᱯᱟᱹᱛᱭᱟᱹᱣ ᱠᱚ, ᱵᱚᱸᱜᱟ ᱵᱩᱨᱩ ᱯᱟᱹᱛᱭᱟᱹᱣ ᱠᱚ ᱢᱮ, ᱩᱱᱤ ᱫᱚ ᱵᱟᱭ ᱯᱟᱹᱛᱭᱟᱹᱣ ᱠᱚ, ᱵᱟᱭ ᱯᱟᱹᱛᱭᱟᱹᱣ ᱦᱚᱪᱚ ᱟᱹᱱᱤᱡ, ᱦᱮᱸ ᱥᱮ ᱵᱟᱝ? ᱱᱚᱜᱼᱚᱭ ᱱᱚᱣᱟ ᱜᱮ ᱠᱟᱛᱷᱟ ᱫᱚ᱾ ᱮᱠᱵᱟᱨᱮ, ᱮᱠᱵᱟᱨᱮ ᱱᱤᱛᱚᱜ ᱡᱟᱦᱟᱸᱢ ᱞᱟᱹᱭ ᱠᱮᱫ ᱵᱟᱝ, ᱥᱚᱨ ᱨᱮᱱᱟᱜ ᱢᱤᱫᱴᱮᱱ ᱠᱟᱛᱷᱟ ᱨᱮᱢ ᱦᱮᱡ ᱟᱠᱟᱱᱟ, ᱠᱩᱱᱩ ᱵᱟᱹᱵᱩ, ᱡᱮ ᱱᱚᱣᱟ ᱫᱷᱟᱹᱨᱛᱤ ᱨᱮ ᱵᱟᱨ ᱞᱮᱠᱟᱱ ᱦᱚᱲ ᱢᱮᱱᱟᱜ ᱠᱚᱣᱟ, ᱢᱤᱫᱴᱮᱱ ᱟᱥᱛᱤᱠ, ᱢᱤᱫᱴᱮᱱ ᱱᱟᱥᱛᱤᱠ, ᱦᱮᱸ ᱥᱮ? ᱤᱧ ᱥᱟᱹᱨᱤᱧ ᱞᱟᱹᱭᱟᱢ ᱠᱟᱱᱟ, ᱤᱧ ᱫᱚ ᱱᱟᱥᱛᱤᱠ ᱦᱚᱸ ᱵᱟᱝ ᱠᱟᱹᱱᱟᱹᱧ᱾ ᱰᱤᱠᱞᱟᱨᱮᱥᱚᱱ ᱤᱧ ᱮᱢᱟ ᱛᱮᱦᱮᱧ ᱟᱢᱟᱜ ᱱᱚᱣᱟ ᱠᱟᱛᱷᱟ ᱛᱟᱞᱟᱨᱮ᱾ ᱰᱤᱠᱞᱟᱨᱮᱥᱚᱱ ᱤᱧ ᱮᱢᱟ, ᱨᱚᱵᱤᱱ ᱦᱮᱢᱵᱨᱚᱢ ᱱᱟᱥᱛᱤᱠ ᱵᱟᱝ ᱠᱟᱱᱟᱭ᱾ ᱨᱚᱵᱤᱱ ᱦᱮᱢᱵᱨᱚᱢ ᱫᱚ ᱨᱮᱥᱱᱟᱞᱤᱥᱴ ᱠᱟᱱᱟᱭ᱾ ᱡᱩᱠᱛᱤᱵᱟᱫᱤ ᱠᱟᱱᱟᱭ, ᱛᱟᱨᱠ ᱦᱚᱲ ᱠᱟᱱᱟᱭ, ᱛᱟᱨᱠᱥᱤᱞ ᱦᱚᱲ ᱠᱟᱱᱟᱭ᱾ ᱛᱟᱨᱯᱚᱨ ᱱᱚᱣᱟ ᱨᱮ ᱡᱩᱫᱤ ᱡᱟᱦᱟᱸᱭᱟᱜ ᱯᱨᱚᱵᱞᱮᱢ ᱢᱮᱱᱟᱜᱼᱟ, ᱤᱧ ᱪᱤᱠᱟᱹ ᱫᱟᱲᱮᱭᱟᱜᱼᱟ? ᱢᱟ ᱞᱟᱹᱭ ᱢᱮ᱾ ᱤᱧᱟᱹᱜ ᱜᱟᱞᱢᱟᱨᱟᱣ ᱠᱟᱛᱮ ᱡᱩᱫᱤ ᱡᱟᱦᱟᱸᱭᱟᱜ ᱯᱨᱚᱵᱞᱮᱢ ᱦᱩᱭᱩᱜ ᱠᱟᱱᱟ, ᱤᱧ ᱪᱮᱫ ᱤᱧ ᱪᱤᱠᱟᱹ ᱫᱟᱲᱮᱭᱟᱜᱼᱟ? ᱩᱱᱤ ᱡᱩᱫᱤ ᱢᱚᱱᱮ ᱫᱟᱲᱮᱭᱟᱜᱼᱟ ᱡᱮ ᱤᱧᱟᱹᱜ ᱜᱟᱞᱢᱟᱨᱟᱣ ᱨᱮ ᱡᱟᱦᱟᱸ ᱨᱮ ᱵᱷᱩᱞ ᱢᱮᱱᱟᱜᱼᱟ, ᱛᱚ ᱟᱡ ᱠᱷᱚᱸᱰᱚᱱ ᱛᱤᱧ ᱢᱮ, ᱦᱮᱸ ᱥᱮ? ᱟᱨ ᱚᱱᱟ ᱫᱟᱱᱟᱝ ᱠᱷᱚᱱ ᱫᱚ ᱵᱟᱝ᱾ ᱥᱚᱨ ᱥᱟᱢᱟᱝ ᱦᱤᱡᱩᱜ ᱢᱮ, ᱵᱟᱝᱠᱷᱟᱱ ᱚᱱᱞᱟᱭᱤᱱ ᱨᱮ ᱦᱤᱡᱩᱜ ᱢᱮ᱾ ᱟᱢ ᱟᱢᱟᱜ ᱵᱷᱤᱰᱤᱭᱳᱢ ᱪᱟᱹᱞᱩ ᱠᱮᱜᱼᱟ, ᱠᱮᱢᱮᱨᱟᱢ ᱪᱟᱹᱞᱩ ᱠᱮᱜᱼᱟ, ᱟᱢ ᱟᱢ ᱞᱮᱠᱟᱢ ᱵᱚᱠᱟᱣ ᱤᱫᱤᱭᱮᱱᱟ, ᱦᱮᱸ? ᱟᱨ ᱤᱧᱟᱹᱜ ᱧᱩᱛᱩᱢ ᱧᱩᱢ ᱛᱮᱢ ᱵᱚᱠᱟᱣ ᱤᱫᱤᱭᱮᱱᱟ᱾ ᱪᱮᱫᱟᱜ ᱨᱚᱵᱤᱱ ᱦᱮᱢᱵᱨᱚᱢ ᱥᱟᱶᱛᱮ ᱠᱚᱱᱴᱟᱠᱴ ᱵᱟᱭ ᱜᱟᱱᱚᱜᱼᱟ ᱥᱮ? ᱯᱷᱳᱱ ᱱᱟᱢᱵᱟᱨ ᱢᱮᱱᱟᱜ ᱛᱟᱭᱟ, ᱯᱷᱮᱥᱵᱩᱠ ᱢᱮᱱᱟᱜᱼᱟ, ᱴᱩᱭᱴᱟᱨ ᱢᱮᱱᱟᱜᱼᱟ, ᱤᱱᱥᱴᱟᱜᱨᱟᱢ ᱢᱮᱱᱟᱜ ᱟᱠᱟᱫᱼᱟ, ᱠᱚᱱᱴᱟᱠᱴ ᱱᱟᱢᱵᱟᱨ ᱮᱢ ᱢᱮᱱᱟᱜ ᱟᱠᱟᱫᱼᱟ, ᱳᱯᱮᱱ ᱜᱮᱭᱟ, ᱞᱚᱠ ᱦᱚᱸ ᱵᱟᱹᱱᱩᱜᱼᱟ, ᱡᱤᱢᱮᱞ ᱢᱮᱱᱟᱜᱼᱟ, ᱠᱚᱱᱴᱟᱠᱴ ᱱᱟᱢᱵᱟᱨ ᱢᱮᱱᱟᱜᱼᱟ᱾ ᱟᱨ ᱡᱟᱦᱟᱸ ᱛᱤᱱᱟᱹᱜ ᱢᱚᱴᱟᱢᱩᱴᱤ ᱠᱚᱵᱷᱟᱨ ᱟᱠᱟᱫ ᱟᱠᱚ ᱨᱤᱯᱳᱨᱴᱟᱨ ᱠᱚ, ᱦᱮᱸ ᱥᱮ, ᱤᱭᱩᱴᱩᱵᱟᱨ ᱠᱚ, ᱠᱚᱱᱴᱮᱱᱴ ᱠᱨᱤᱭᱮᱴᱟᱨ ᱠᱚ, ᱦᱮᱸ ᱥᱮ, ᱡᱚᱛᱚ ᱦᱚᱲ ᱴᱷᱮᱱ ᱱᱟᱢᱵᱟᱨ ᱢᱮᱱᱟᱜᱼᱟ᱾ ᱢᱮᱱᱠᱷᱟᱱ ᱵᱟ, ᱩᱱᱤᱭᱟᱜ ᱫᱚ ᱚᱱᱟ ᱢᱟ ᱵᱟᱝ ᱠᱟᱱᱟ, ᱩᱱᱤ ᱢᱟ ᱠᱚᱱᱴᱮᱱᱴ ᱠᱨᱤᱭᱮᱴᱟᱨ ᱠᱟᱱᱟ, ᱠᱚᱱᱴᱮᱱᱴ ᱪᱟᱹᱦᱤ᱾ ᱟᱨ ᱚᱱᱠᱟᱱ ᱦᱚᱲ ᱠᱚ ᱴᱟᱨᱜᱮᱴᱟᱭ, ᱡᱟᱦᱟᱸᱭ ᱦᱚᱲ ᱠᱟᱹᱴᱤᱡ, ᱡᱟᱦᱟᱸᱭ ᱤᱫᱤ ᱠᱟᱛᱮ ᱠᱟᱹᱴᱤᱡ ᱪᱚᱨᱪᱟ ᱢᱮᱱᱟᱜᱼᱟ ᱥᱳᱥᱟᱞ ᱢᱤᱰᱤᱭᱟ ᱨᱮ, ᱦᱮᱸ ᱥᱮ? ᱚᱱᱟ ᱨᱮᱱᱟᱜ ᱯᱷᱟᱭᱫᱟ ᱩᱴᱷᱟᱹᱣ ᱦᱩᱭᱩᱜᱼᱟ, ᱩᱴᱷᱟᱹᱣ ᱮᱫᱟᱭ᱾ ᱡᱟᱦᱟᱸᱭᱟᱜ ᱠᱟᱛᱷᱟ ᱨᱮ ᱡᱩᱠᱛᱤ ᱢᱮᱱᱟᱜ ᱵᱟᱹᱱᱩᱜ, ᱵᱟᱥ ᱨᱚᱵᱤᱱ ᱦᱮᱢᱵᱨᱚᱢ ᱡᱟᱦᱟᱸ ᱞᱮᱠᱟ ᱠᱟᱛᱮ ᱯᱚᱥᱲᱟᱭ ᱦᱩᱭᱩᱜᱼᱟ ᱥᱳᱥᱟᱞ ᱢᱤᱰᱤᱭᱟ ᱛᱟᱞᱟᱛᱮ, ᱯᱚᱥᱲᱟ ᱠᱚ ᱪᱷᱩᱴᱟᱹᱣ ᱠᱟᱱᱟ ᱠᱚ᱾ ᱠᱚᱢ ᱥᱮ ᱠᱚᱢ ᱡᱟᱦᱟᱱᱟᱜ ᱦᱩᱭᱩᱜ ᱠᱟᱱᱟ ᱵᱟᱝ ᱦᱩᱭᱩᱜ ᱠᱟᱱᱟ, ᱵᱷᱤᱭᱩ ᱛᱚᱠᱚ ᱦᱩᱭᱩᱜ ᱠᱟᱱᱟ, ᱦᱮᱸ ᱥᱮ? ᱟᱨ ᱚᱱᱠᱟᱱᱟᱜ ᱠᱚᱱᱴᱮᱱᱴ ᱧᱮᱞ ᱞᱟᱹᱜᱤᱫ ᱛᱮ ᱦᱚᱲ ᱥᱟᱵᱥᱠᱨᱟᱭᱵᱟᱨ ᱦᱚᱸᱠᱚ ᱰᱷᱮᱨᱚᱜ ᱠᱟᱱᱟ᱾ ᱱᱚᱣᱟ ᱠᱟᱱ ᱜᱮᱭᱟ ᱜᱟᱞᱢᱟᱨᱟᱣ᱾ ᱟᱨ ᱵᱟᱠᱷᱟᱱ ᱩᱱᱤᱭᱟᱜ ᱡᱩᱫᱤ ᱥᱟᱪᱪᱟ ᱡᱟᱦᱟᱱᱟᱜ ᱡᱩᱫᱤ ᱢᱟᱱᱚᱥᱤᱠᱚᱛᱟ ᱛᱟᱦᱮᱸ ᱠᱚᱜᱼᱟ ᱵᱟᱝ, ᱛᱚ ᱟᱢ ᱞᱮᱠᱟ ᱱᱚᱜᱼᱚᱭ ᱰᱟᱭᱨᱮᱠᱴᱞᱤ ᱜᱟᱞᱢᱟᱨᱟᱣ ᱠᱮᱭᱟᱭ, ᱠᱩᱠᱞᱤᱭ ᱫᱚᱦᱚ ᱠᱮᱭᱟ, ᱵᱤᱱᱟᱹ ᱨᱟᱹᱜᱤ ᱛᱮ, ᱛᱟᱨᱠ ᱥᱟᱞᱟᱜ ᱫᱚᱦᱚ ᱠᱮᱭᱟᱭ, ᱜᱟᱞᱢᱟᱨᱟᱣ ᱠᱚᱜᱼᱟᱭ᱾ ᱛᱟᱨᱯᱚᱨᱮ ᱨᱮᱠᱚᱨᱰ ᱠᱮᱭᱟᱭ, ᱵᱟᱠᱷᱟᱡ ᱳᱯᱮᱱ ᱞᱟᱭᱤᱵᱷ ᱰᱤᱵᱮᱴ ᱞᱟᱹᱜᱤᱫ ᱞᱤᱝᱠ ᱮ ᱵᱷᱮᱡᱟᱭᱤᱧ ᱠᱮᱭᱟ, ᱦᱮᱸ ᱥᱮ? ᱟᱨ ᱠᱚᱨᱟᱣ ᱠᱮᱢᱮ, ᱪᱮᱫᱟᱜ ᱵᱟᱝ? ᱟᱫᱚ ᱜᱚᱢᱠᱮ, ᱟᱹᱞᱤᱧ ᱫᱚ ᱱᱤᱭᱟᱹ ᱞᱤᱧ ᱢᱮᱱᱟ ᱡᱮ ᱟᱹᱰᱤ ᱦᱚᱲᱜᱮ ᱥᱟᱶᱛᱟ ᱥᱚᱢᱟᱡᱽ ᱱᱤᱭᱮ ᱟᱹᱰᱤ ᱦᱚᱲᱜᱮ ᱱᱟᱯᱟᱭ ᱱᱟᱯᱟᱭ ᱠᱚ ᱠᱟᱹᱢᱤᱭᱮᱫ ᱛᱟᱵᱚᱱᱟ, ᱢᱟᱱᱮ ᱡᱚᱛᱚ ᱦᱚᱲᱟᱜ ᱜᱮ ᱥᱤᱥᱴᱮᱢ ᱟᱞᱟᱫᱟ ᱜᱮᱛᱟ ᱵᱚᱱᱟ, ᱦᱮᱸ ᱥᱮ ᱵᱟᱝ? ᱡᱚᱛᱚ ᱦᱚᱲᱟᱜ ᱜᱮ᱾ ᱠᱤᱱᱛᱩ ᱚᱠᱚᱭ ᱪᱮᱫ ᱞᱮᱠᱟᱛᱮ ᱠᱟᱹᱢᱤᱭᱮᱫᱟᱭ, ᱟᱭᱟᱜ ᱡᱟᱭᱜᱟ ᱨᱮ ᱴᱷᱤᱠ ᱢᱮᱱᱟᱭᱟ, ᱠᱤᱱᱛᱩ ᱦᱚᱲ ᱫᱚ ᱠᱷᱟᱨᱟᱯᱮ ᱧᱮᱞᱮ ᱠᱟᱱᱟ᱾ ᱟᱨ ᱠᱤᱪᱷᱩ ᱦᱚᱲ ᱫᱚ ᱟᱡ ᱴᱷᱤᱠᱮ ᱠᱟᱹᱢᱤᱭᱮᱫᱟ, ᱠᱤᱱᱛᱩ ᱱᱩᱭ ᱠᱷᱟᱨᱟᱯᱮ ᱧᱮᱞᱮ ᱠᱟᱱᱟ, ᱢᱟᱱᱮ ᱚᱱᱠᱟᱜ ᱠᱟᱱᱟ, ᱦᱮᱸ ᱥᱮ ᱵᱟᱝ? ᱢᱟᱱᱮ ᱟᱠᱚᱣᱟᱜ ᱡᱟᱭᱜᱟ ᱨᱮᱫᱚ ᱡᱚᱛᱚ ᱦᱚᱲ ᱜᱮ ᱥᱚᱴᱷᱤᱠ ᱢᱮᱱᱟᱜ ᱠᱚᱣᱟ᱾ ᱛᱚ ᱱᱚᱣᱟ ᱠᱚᱫᱚ ᱢᱟᱱᱮ ᱤᱧ ᱫᱚ ᱱᱤᱭᱟᱹ ᱜᱮᱞᱤᱧ ᱢᱮᱱᱟ ᱡᱮ ᱫᱤᱥᱚᱢ ᱦᱚᱲ ᱠᱚ ᱵᱤᱪᱟᱹᱨᱟ, ᱦᱮᱸ ᱥᱮ ᱵᱟᱝ? ᱮᱠᱵᱟᱨᱮ᱾ ᱦᱮᱸ, ᱚᱠᱚᱭ ᱴᱷᱤᱠᱮ ᱠᱟᱹᱢᱤᱭᱮᱫᱟ, ᱚᱠᱚᱭ ᱵᱷᱩᱞᱮ ᱠᱟᱹᱢᱤᱭᱮᱫᱟ, ᱚᱱᱟ ᱞᱟᱹᱜᱤᱫ ᱛᱮ ᱚᱠᱚᱭ ᱴᱷᱤᱠᱮ ᱠᱟᱹᱢᱤᱭᱮᱫᱟ, ᱚᱠᱚᱭ ᱪᱮᱫ ᱮ ᱪᱤᱠᱟᱹᱭᱮᱫᱟ, ᱦᱮᱸ ᱥᱮ? ᱫᱤᱥᱚᱢ ᱦᱚᱲ ᱡᱟᱦᱟᱸᱭᱟᱜ ᱠᱟᱛᱷᱟ ᱴᱷᱤᱠᱮ ᱵᱩᱡᱷᱟᱹᱣᱟ, ᱦᱮᱸ ᱥᱮ? ᱩᱱᱤᱭᱟᱜ ᱠᱟᱛᱷᱟ ᱟᱸᱡᱚᱢ ᱠᱟᱛᱮ ᱟᱭᱟᱜ ᱡᱤᱭᱚᱱ ᱨᱮ, ᱟᱭᱟᱜ ᱡᱤᱭᱚᱱ ᱰᱟᱦᱟᱨ ᱨᱮ ᱟᱡ ᱠᱟᱹᱢᱤ ᱨᱮ ᱞᱟᱜᱟᱣᱟᱭ, ᱦᱮᱸ ᱥᱮ? ᱚᱱᱟ ᱫᱚ ᱢᱟᱛᱷᱟ ᱵᱚᱦᱚᱜ ᱨᱮᱱᱟᱜ ᱪᱮᱫ ᱜᱮ ᱵᱟᱝ ᱠᱟᱱᱟ᱾ ᱟᱨ ᱨᱚᱵᱤᱱ ᱦᱮᱢᱵᱨᱚᱢ ᱮᱠᱞᱟᱭ ᱨᱚᱲᱮᱫᱼᱟ, ᱮᱠᱞᱟ ᱨᱚᱲ ᱛᱮ ᱩᱱ ᱢᱟᱨᱟᱝ ᱢᱤᱫᱴᱮᱡ ᱯᱟᱹᱛᱭᱟᱹᱣ, ᱦᱮᱸ ᱥᱮ? ᱩᱱ ᱢᱟᱨᱟᱝ ᱢᱤᱫᱴᱮᱡ ᱟᱥᱛᱷᱟ ᱨᱟᱹᱯᱩᱫ ᱜᱚᱫᱚᱜᱼᱟ᱾ ᱪᱮᱫ ᱮᱢ ᱢᱚᱱᱮᱭᱮᱫᱟ ᱠᱩᱱᱩ ᱵᱟᱹᱵᱩ, ᱨᱟᱹᱯᱩᱫ ᱜᱚᱫᱚᱜᱼᱟ? ᱨᱚᱵᱤᱱ ᱦᱮᱢᱵᱨᱚᱢ ᱡᱩᱫᱤ ᱞᱟᱹᱭᱮᱫᱼᱟ ᱵᱚᱸᱜᱟ ᱫᱟᱲᱮ ᱵᱟᱹᱱᱩᱜᱼᱟ, ᱵᱚᱸᱜᱟ ᱵᱟᱹᱱᱩᱜ ᱠᱚᱣᱟ, ᱦᱮᱸ ᱥᱮ ᱵᱟᱝ? ᱥᱮᱫᱟᱭ ᱥᱮᱫᱟᱭ ᱠᱷᱚᱱᱟᱜ ᱢᱟᱱᱟᱣ ᱵᱟᱛᱟᱣ ᱦᱤᱡᱩᱜ ᱠᱟᱱᱟ᱾ ᱪᱮᱫ ᱡᱚᱛᱚ ᱦᱚᱲ ᱨᱮᱥᱱᱟᱞ ᱠᱚ ᱵᱮᱱᱟᱣ ᱩᱛᱟᱹᱨᱚᱜᱼᱟ? ᱪᱮᱫ ᱢᱚᱱᱮ ᱦᱩᱭᱩᱜ ᱠᱟᱱᱟ ᱠᱩᱱᱩ ᱵᱟᱹᱵᱩ? ᱥᱮ ᱨᱚᱵᱤᱱ ᱦᱮᱢᱵᱨᱚᱢᱟᱜ ᱱᱚᱣᱟ ᱠᱟᱛᱷᱟ ᱛᱮ ᱟᱹᱰᱤ ᱢᱟᱨᱟᱝ ᱵᱤᱯᱚᱫ ᱦᱮᱡ ᱫᱟᱲᱮᱭᱟᱜᱼᱟ? ᱪᱮᱫ ᱢᱚᱱᱮ ᱦᱩᱭᱩᱜ ᱠᱟᱱᱟ? ᱚᱱᱠᱟᱱᱟᱜ ᱡᱟᱦᱟᱱᱟᱜ ᱥᱚᱱᱫᱮᱦᱚ ᱦᱩᱭᱩᱜ ᱠᱟᱱᱟ ᱠᱤ? ᱦᱩᱭ ᱫᱟᱲᱮᱭᱟᱜᱼᱟ ᱡᱮ ᱨᱚᱵᱤᱱ ᱦᱮᱢᱵᱨᱚᱢ ᱮᱠᱞᱟ ᱛᱮ ᱜᱚᱴᱟ ᱫᱤᱥᱚᱢ ᱨᱮᱱ ᱦᱚᱲ ᱵᱩᱡᱷᱟᱹᱣ ᱠᱟᱛᱮ ᱟᱲᱟᱜ ᱠᱚᱣᱟ? ᱦᱩᱭ ᱫᱟᱲᱮᱭᱟᱜᱼᱟ? ᱟᱫᱚ ᱟᱹᱞᱤᱧ ᱫᱚ ᱱᱤᱭᱟᱹ ᱞᱤᱧ ᱢᱮᱱᱟ ᱡᱮ ᱱᱤᱡᱮ ᱴᱷᱮᱱ ᱡᱩᱫᱤ ᱫᱚᱢ ᱛᱟᱦᱮᱱᱟ, ᱦᱮᱸ ᱥᱮ ᱵᱟᱝ, ᱛᱚ ᱦᱚᱲ ᱡᱟᱦᱟᱸ ᱛᱤᱱᱟᱹᱜ ᱜᱮ ᱮᱴᱮᱠ ᱠᱮᱫ, ᱠᱤᱱᱛᱩ ᱪᱤᱠᱟᱹᱛᱮᱢ ᱦᱤᱞᱟᱹᱜᱼᱟ? ᱱᱤᱡᱮᱨᱟᱜ ᱡᱮᱦᱮᱛᱩ ᱫᱚᱢ ᱨᱮᱢ ᱛᱤᱸᱜᱩ ᱮᱠᱟᱞ, ᱱᱚᱜᱼᱚᱭ ᱱᱚᱣᱟ ᱜᱮ ᱠᱟᱱᱟ᱾ ᱨᱚᱵᱤᱱ ᱦᱮᱢᱵᱨᱚᱢ ᱡᱮᱢᱚᱱ ᱞᱟᱹᱭᱫᱟ ᱵᱚᱸᱜᱟ ᱵᱟᱹᱱᱩᱜ ᱠᱚᱣᱟ, ᱦᱮᱸ ᱥᱮ ᱵᱟᱝ? ᱟᱯᱮ ᱢᱮᱱ ᱯᱮ ᱢᱮᱱᱟᱜ ᱠᱚᱣᱟ᱾ ᱜᱷᱚᱱᱴᱟ ᱜᱷᱚᱱᱴᱟ ᱵᱷᱤᱰᱤᱭᱳ ᱟᱹᱜᱩᱭ ᱯᱮ ᱥᱮ, ᱵᱚᱸᱜᱟ ᱢᱮᱱᱟᱜ ᱠᱚᱣᱟ, ᱵᱚᱸᱜᱟ ᱢᱮᱱᱟᱜ ᱠᱚᱣᱟ, ᱦᱮᱸ ᱥᱮ? ᱮᱴᱠᱮᱴᱚᱬᱮ ᱵᱟᱹᱱᱩᱜᱼᱟ᱾ ᱱᱚᱣᱟ ᱠᱟᱱ ᱜᱮᱭᱟ ᱢᱤᱫᱴᱮᱱ ᱟᱹᱰᱤ ᱢᱟᱨᱟᱝ ᱠᱩᱠᱞᱤ, ᱵᱩᱡᱷᱟᱹᱣ? ᱦᱚᱲ ᱠᱚ ᱢᱚᱱᱮᱭᱮᱫᱟ, ᱤᱧ ᱚᱱᱟᱜᱮ ᱢᱤᱫ ᱫᱷᱟᱣ ᱠᱟᱛᱮᱧ ᱪᱤᱱᱛᱟᱹᱭᱮᱫᱟ ᱡᱮ ᱨᱚᱵᱤᱱ ᱦᱮᱢᱵᱨᱚᱢᱟᱜ ᱢᱤᱫᱴᱮᱱ ᱠᱟᱛᱷᱟ ᱛᱮ, ᱢᱟᱱᱮ, ᱩᱱ ᱢᱟᱨᱟᱝ ᱢᱤᱫ ᱩᱭᱦᱟᱹᱨ ᱦᱩᱫᱤᱥ, ᱩᱱ ᱢᱟᱨᱟᱝ ᱢᱤᱫ ᱯᱟᱹᱛᱭᱟᱹᱣ ᱨᱟᱹᱯᱩᱫ ᱜᱚᱫᱚᱜᱼᱟ, ᱦᱚᱲ ᱵᱚᱛᱚᱨᱚᱜ ᱠᱟᱱᱟ ᱠᱚ, ᱟᱨ ᱡᱟᱦᱟᱸ ᱠᱷᱟᱹᱛᱤᱨ ᱜᱮ ᱠᱟᱹᱣᱢᱟᱹᱣ ᱫᱟᱠᱚ᱾ ᱵᱟᱝᱠᱷᱟᱱ ᱠᱟᱹᱣᱢᱟᱹᱣ ᱨᱮᱱᱟᱜ ᱪᱮᱫ ᱜᱮ ᱵᱟᱝ ᱛᱟᱦᱮᱱᱟ᱾ ᱨᱚᱵᱤᱱ ᱦᱮᱢᱵᱨᱚᱢ ᱮᱠᱞᱟ ᱨᱚᱲ ᱫᱚ ᱨᱚᱲ ᱦᱚᱪᱚᱭ ᱢᱮ, ᱟᱢ ᱟᱨᱚ ᱰᱷᱮᱨ ᱰᱷᱮᱨ ᱟᱢ ᱯᱨᱚᱪᱟᱨ ᱛᱟᱢ, ᱦᱮᱸ ᱥᱮ? ᱦᱮᱸ ᱛᱚ ᱜᱚᱢᱠᱮ, ᱟᱫᱚ ᱫᱟᱠᱟ ᱠᱚ ᱡᱚᱢ ᱦᱩᱭᱩᱜᱼᱟ ᱜᱚᱢᱠᱮ᱾ ᱪᱮᱫ ᱞᱤᱧ ᱢᱮᱱᱫᱟ, ᱟᱵᱮᱱ ᱥᱟᱞᱟᱜ ᱟᱨᱚ ᱜᱟᱞᱢᱟᱨᱟᱣ ᱛᱟᱦᱮᱸ ᱠᱟᱱᱟ ᱟᱨᱚ ᱟᱹᱰᱤ ᱜᱟᱱ᱾ ᱮᱠᱟᱞ, ᱮᱠᱟᱞ, ᱮᱠᱟᱞ᱾ ᱡᱟᱦᱟᱸ ᱛᱤᱨᱮ ᱯᱷᱳᱱ ᱛᱟᱵᱚᱱ ᱢᱮ ᱥᱮ, ᱮᱴᱠᱮᱴᱚᱬᱮ ᱵᱟᱹᱱᱩᱜ, ᱫᱟᱠᱟ ᱠᱚ ᱡᱚᱢ ᱵᱟᱲᱟ ᱠᱟᱛᱮ ᱵᱚᱨᱚᱝ ᱯᱷᱳᱱ ᱛᱟᱞᱟᱝ ᱢᱮ᱾ ᱟᱫᱚ ᱜᱟᱯᱟ ᱟᱨᱚ ᱰᱤᱭᱩᱴᱤ ᱪᱟᱞᱟᱜ ᱦᱩᱭᱩᱜᱼᱟ ᱛᱚ, ᱡᱟᱹᱯᱤᱫ ᱦᱩᱭᱩᱜᱼᱟ᱾ ᱟᱪᱪᱷᱟ, ᱴᱷᱤᱠ ᱟᱪᱷᱮ, ᱜᱟᱯᱟ ᱨᱚᱯᱚᱲ ᱦᱩᱭᱩᱜᱼᱟ᱾ ᱜᱟᱯᱟ ᱵᱟᱝᱠᱷᱟᱱ ᱢᱮᱭᱟᱝ ᱨᱚᱯᱚᱲ ᱦᱩᱭᱩᱜᱼᱟ, ᱢᱮᱱᱠᱷᱟᱱ ᱨᱚᱯᱚᱲ ᱦᱩᱭᱩᱜᱼᱟ, ᱦᱮᱸ ᱥᱮ? 100% ᱦᱩᱭᱩᱜᱼᱟ᱾ ᱦᱮᱸ, ᱟᱫᱚ ᱢᱟᱱᱮ ᱤᱭᱟᱹ ᱱᱤᱭᱮ ᱜᱟᱯᱟᱞᱢᱟᱨᱟᱣ ᱦᱩᱭᱩᱜᱼᱟ, ᱥᱟᱶᱛᱟ ᱥᱚᱢᱟᱡᱽ ᱱᱤᱭᱮ ᱜᱮ, ᱚᱱᱮ ᱪᱮᱫ ᱠᱚᱵᱮᱱ ᱢᱮᱱ ᱟᱠᱟᱫ ᱛᱟᱦᱮᱸᱫ, ᱦᱮᱸ ᱥᱮ ᱵᱟᱝ? ᱴᱷᱤᱠ ᱜᱮᱭᱟ᱾ ᱟᱭᱳ ᱟᱧᱪᱟᱨ, ᱫᱩᱞᱟᱹᱲ ᱵᱮᱴᱟ, ᱩᱱᱤ ᱠᱚ ᱡᱮᱢᱚᱱ ᱡᱟᱦᱟᱸ ᱠᱚ ᱠᱟᱛᱷᱟ ᱢᱮᱱ ᱟᱠᱟᱫ, ᱚᱱᱟ ᱠᱚ ᱱᱤᱭᱮ ᱜᱮ, ᱱᱚᱝᱠᱟ ᱞᱮᱠᱟᱱᱟᱜ᱾ ᱟᱨ ᱪᱮᱫ ᱤᱧ ᱢᱮᱱᱟ, ᱟᱨ ᱡᱩᱫᱤ ᱟᱯᱮ ᱯᱮ ᱢᱚᱱᱮᱭᱮᱫᱼᱟ ᱡᱮ ᱚᱱᱟ ᱠᱚ ᱠᱟᱛᱷᱟ ᱨᱟᱠᱟᱵ ᱫᱚᱨᱠᱟᱨ ᱠᱟᱱᱟ, ᱨᱟᱠᱟᱵ ᱛᱟᱵᱚᱱ ᱯᱮ, ᱠᱩᱠᱞᱤ ᱛᱟᱦᱮᱱ ᱠᱷᱟᱱ ᱛᱮᱞᱟᱧ ᱮᱢᱟ, ᱦᱮᱸ ᱥᱮ? ᱛᱚ, ᱠᱩᱠᱞᱤ ᱚᱱᱟ ᱠᱚ ᱫᱚᱦᱚ ᱞᱟᱹᱠᱛᱤ ᱞᱤᱧ ᱵᱟᱝ, ᱵᱟᱝ, ᱮᱠᱵᱟᱨᱮ, ᱮᱠᱵᱟᱨᱮ᱾ ᱟᱨ ᱟᱯᱮ ᱠᱚ ᱡᱩᱫᱤ ᱯᱮ ᱢᱚᱱᱮᱭᱮᱫᱟ ᱡᱮ ᱵᱟᱝ, ᱠᱩᱠᱞᱤ ᱨᱟᱠᱟᱵ ᱞᱟᱹᱠᱛᱤ ᱠᱟᱱᱟ, ᱨᱟᱠᱟᱵ ᱛᱟᱵᱚᱱ ᱯᱮ᱾ ᱛᱮᱞᱟ ᱯᱮ ᱠᱷᱚᱡᱮᱧ ᱠᱷᱟᱱ ᱛᱮᱞᱟᱧ ᱮᱢᱚᱜᱼᱟ᱾ ᱛᱚ ᱢᱟᱱᱮ, ᱱᱚᱣᱟ ᱠᱚ ᱡᱤᱱᱤᱥ ᱫᱚ ᱢᱟᱱᱮ, ᱡᱷᱚᱛᱚ ᱦᱚᱲᱟᱜ ᱨᱮ ᱠᱟᱹᱢᱤ ᱨᱮ ᱵᱟᱝ ᱞᱟᱜᱟᱜ ᱨᱮᱦᱚᱸ, ᱢᱟᱱᱮ ᱠᱤᱪᱷᱩ ᱦᱚᱲᱟᱜ ᱨᱮᱦᱚᱸ ᱛᱚ ᱠᱟᱹᱢᱤ ᱨᱮ ᱞᱟᱜᱟᱜᱼᱟ᱾ ᱚᱱᱠᱟ ᱟᱹᱞᱤᱧ ᱞᱤᱧ ᱩᱭᱦᱟᱹᱨ ᱠᱮᱫᱟ᱾ ᱡᱟᱠ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱡᱮ ᱟᱢ ᱠᱚᱢ ᱥᱮ ᱠᱚᱢ ᱚᱱᱟ ᱨᱮᱱᱟᱜ, ᱢᱟᱱᱮ, ᱛᱮᱛᱮᱫ ᱮᱢ ᱵᱩᱡᱽ ᱫᱟᱲᱮ ᱟᱠᱟᱫ ᱛᱟᱵᱚᱱᱟ, ᱦᱮᱸ, ᱞᱟᱹᱠᱛᱤᱢ ᱢᱚᱱᱮ ᱟᱠᱟᱫ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱡᱮ ᱡᱚᱛᱚ ᱦᱚᱲ ᱵᱟᱝ ᱨᱮᱦᱚᱸ ᱠᱤᱪᱷᱩ ᱦᱚᱲ ᱛᱚᱠᱚ ᱵᱩᱡᱷᱟᱹᱣ ᱛᱟᱵᱚᱱᱟ᱾ ᱦᱮᱸ, ᱱᱚᱣᱟ ᱵᱩᱡᱽ ᱫᱟᱨᱟᱢ ᱞᱟᱹᱜᱤᱫ ᱠᱳᱱᱳ ᱵᱚᱭᱦᱟ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱦᱮᱸ ᱛᱚ᱾ ᱦᱮᱸ ᱛᱚ, ᱴᱷᱤᱠ ᱜᱮᱭᱟ ᱛᱟᱦᱚᱞᱮ ᱜᱚᱢᱠᱮ, ᱟᱭᱢᱟ ᱟᱭᱢᱟ ᱥᱟᱨᱦᱟᱣ᱾ ᱴᱷᱤᱠ, ᱴᱷᱤᱠ᱾ ᱢᱟ, ᱟᱢ ᱦᱚᱸ ᱤᱧ ᱯᱟᱦᱴᱟ ᱥᱮᱫ ᱠᱷᱚᱱ ᱩᱞᱜᱩᱞᱟᱱ ᱦᱩᱞᱥᱟᱹᱭ ᱡᱤᱛᱠᱟᱹᱨ᱾ ᱦᱩᱞᱥᱟᱹᱭ ᱡᱤᱛᱠᱟᱹᱨ ᱜᱚᱢᱠᱮ᱾ ᱴᱷᱤᱠ ᱜᱮᱭᱟ ᱛᱟᱦᱚᱞᱮ, ᱡᱚᱦᱟᱨ ᱜᱮ᱾ ᱦᱳᱭ᱾ ᱦᱮᱸ᱾ ᱡᱚᱦᱟᱨ ᱜᱮ ᱜᱚᱢᱠᱮ᱾ ᱦᱮᱸ, ᱟᱹᱞᱤᱧ ᱞᱤᱧ ᱢᱮᱱ ᱛᱟᱦᱮᱸ ᱡᱮ, ᱡᱟᱦᱟᱸ ᱠᱚᱞᱟᱝ ᱜᱟᱞᱢᱟᱨᱟᱣ ᱠᱟᱫᱟ, ᱚᱱᱟ ᱠᱚ ᱟᱯᱞᱳᱰ ᱫᱟᱲᱮᱭᱟᱜ ᱞᱤᱧ ᱛᱚ? ᱦᱮᱸ, ᱦᱮᱸ, ᱡᱚᱦᱟᱨ ᱜᱮ᱾ ᱦᱮᱸ, ᱚᱱᱟᱜᱮᱞᱤᱧ ᱞᱟᱹᱭᱫᱟ᱾ ᱚᱱᱟᱜᱮ ᱞᱟᱹᱭ ᱞᱤᱧ ᱦᱤᱲᱤᱧ ᱠᱮᱫᱟ ᱮᱱᱟᱝ ᱫᱚ᱾ ᱦᱮᱸ ᱛᱚ᱾ ᱡᱟᱦᱟᱱᱟᱜ ᱛᱚ ᱵᱟᱝ, ᱤᱭᱟᱹ ᱫᱚ ᱵᱟᱝ ᱜᱟᱞᱢᱟᱨᱟᱣ ᱦᱩᱭ ᱠᱟᱱᱟ᱾ ᱠᱩᱠᱞᱤ ᱫᱚᱦᱚ ᱟᱠᱟᱫ ᱛᱟᱵᱚᱱᱟᱢ, ᱚᱱᱟ ᱨᱮᱱᱟᱜ ᱛᱮᱞᱟ ᱮᱢ ᱦᱩᱭ ᱠᱟᱱᱟ᱾ ᱦᱮᱸ᱾ ᱪᱤᱠᱟᱹ ᱜᱮ ᱵᱟᱹᱱᱩᱜᱼᱟ᱾ ᱦᱮᱸ ᱛᱚ᱾ ᱴᱷᱤᱠ ᱜᱮᱭᱟ ᱛᱟᱦᱚᱞᱮ ᱜᱚᱢᱠᱮ, ᱟᱭᱢᱟ ᱟᱭᱢᱟ ᱥᱟᱨᱦᱟᱣ᱾ ᱡᱚᱦᱟᱨ ᱜᱮ᱾ ᱮᱴᱠᱮᱴᱚᱬᱮ ᱫᱚ ᱵᱟᱹᱱᱩᱜᱼᱟ᱾ ᱴᱷᱤᱠ᱾ ᱦᱮᱸ᱾